ᱵᱤᱴᱤ, ᱧᱩᱛᱩᱢ ᱛᱟᱢ? ᱠᱩᱢᱩᱫᱤᱱᱤ᱾ ᱟᱨ ᱛᱮᱦᱮᱧ ᱫᱚ ᱪᱮᱫ, ᱱᱚᱣᱟ ᱪᱮᱫ ᱯᱮ ᱢᱟᱱᱟᱣᱮᱫᱼᱟ? ᱥᱟᱱᱛᱟᱲ ᱱᱟᱣᱟ ᱥᱮᱨᱢᱟ ᱞᱮ ᱢᱟᱱᱟᱣᱟ᱾ ᱥᱟᱱᱛᱟᱲ ᱱᱟᱣᱟ ᱥᱮᱨᱢᱟ᱾ ᱚ, ᱥᱚᱲᱮ ᱫᱟᱠᱟ ᱫᱚ ᱪᱮᱫ ᱯᱮ ᱥᱚᱲᱮ ᱟᱠᱟᱫ? ᱡᱤᱞ᱾ ᱵᱤᱴᱤ, ᱞᱟᱹᱭ ᱢᱮ, ᱧᱩᱛᱩᱢ ᱛᱟᱢ? ᱨᱟᱱᱤ ᱴᱩᱰᱩ᱾ ᱟᱨ ᱛᱮᱦᱮᱧ ᱫᱚ ᱱᱚᱰᱮ ᱫᱚ ᱪᱮᱫ ᱦᱩᱭᱩᱜ ᱠᱟᱱᱟ, ᱤᱱᱟᱹᱜ ᱜᱟᱹᱨᱩᱢ ᱜᱟᱹᱨᱩᱢ ᱦᱚᱲ ᱛᱟᱵᱚ? ᱥᱟᱱᱛᱟᱲ ᱱᱟᱣᱟ ᱥᱮᱨᱢᱟ᱾ ᱱᱚᱣᱟ ᱫᱚ ᱱᱟᱣᱟ ᱵᱚᱨᱥᱚ ᱢᱟᱜᱽ ᱵᱚᱸᱜᱟ᱾ ᱧᱩᱛᱩᱢ ᱛᱟᱵᱤᱱ ᱞᱟᱹᱭ ᱵᱤᱱ᱾ ᱢᱚᱬᱮ ᱢᱟᱨᱰᱤ᱾ ᱟᱨ ᱛᱮᱦᱮᱧ ᱫᱚ ᱪᱮᱫ ᱱᱚᱜᱼᱚᱭ ᱥᱚᱲᱮ ᱫᱟᱠᱟ ᱠᱚ ᱪᱮᱫ ᱞᱟᱹᱜᱤᱫ? ᱱᱚᱣᱟ ᱫᱚ ᱥᱟᱱᱛᱟᱲᱟᱜ ᱱᱟᱣᱟ ᱥᱮᱨᱢᱟ ᱞᱮ ᱢᱟᱱᱟᱣᱮᱫᱼᱟ᱾ ᱤᱧᱟᱹᱜ ᱧᱩᱛᱩᱢ ᱫᱚ ᱡᱤᱛᱮᱱᱫᱨᱚ ᱠᱤᱥᱠᱩ, ᱟᱹᱛᱩ ᱵᱚᱭᱫᱟᱠᱩᱲᱤ᱾ ᱛᱮᱦᱮᱧ ᱫᱚ ᱟᱵᱚ ᱥᱟᱱᱛᱟᱲ ᱠᱚᱣᱟᱜ ᱱᱟᱣᱟ ᱵᱚᱨᱥᱚ᱾ ᱡᱤᱞ ᱜᱮᱯᱮ ᱥᱚᱲᱮ ᱞᱮᱜᱼᱟ? ᱦᱚᱸ᱾ ᱢᱟᱨᱟᱝ ᱠᱩᱴᱤ ᱯᱟᱲᱟᱣ ᱞᱮᱱᱟ? ᱦᱚᱸ᱾ ᱩᱢᱟᱥᱨᱤ ᱦᱮᱢᱵᱨᱚᱢ᱾ ᱱᱚᱰᱮ ᱫᱚ ᱚᱠᱟ ᱛᱮᱯᱮ ᱦᱮᱡ ᱟᱠᱟᱱᱟ? ᱥᱟᱱᱛᱟᱲ ᱤᱭᱟᱹ ᱠᱚ, ᱟᱵᱚ ᱟᱹᱫᱤᱵᱟᱹᱥᱤ ᱠᱚᱣᱟᱜ ᱱᱚᱣᱟ ᱵᱚᱨᱥᱚ᱾ ᱟᱫᱚ ᱛᱮᱦᱮᱧ ᱠᱷᱮᱨᱣᱟᱲ ᱢᱟᱜᱽ ᱢᱩᱞᱩᱜ ᱱᱟᱣᱟ ᱥᱮᱨᱢᱟ, ᱥᱟᱱᱛᱟᱲ ᱱᱟᱣᱟ ᱥᱮᱨᱢᱟ, ᱟᱫᱚ ᱛᱤᱱᱟᱹᱜ ᱡᱳᱨ ᱨᱟᱹᱥᱠᱟᱹᱢ ᱵᱩᱡᱷᱟᱹᱣᱮᱜᱼᱟ? ᱯᱚᱦᱚ ᱜᱮ᱾ ᱯᱚᱦᱚ ᱜᱮ? ᱦᱚᱸ᱾ ᱟᱹᱰᱤ ᱡᱳᱨ ᱜᱮᱢ ᱮᱱᱮᱡᱟ? ᱦᱚᱸ, ᱯᱚᱦᱚ ᱜᱮᱞᱤᱧ ᱮᱱᱮᱡᱟ᱾ ᱚᱠᱟ ᱨᱮ ᱛᱟᱯᱮ ᱚᱲᱟᱜ? ᱥᱟᱱᱛᱟᱲ ᱱᱟᱣᱟ ᱥᱮᱨᱢᱟ ᱯᱮ ᱢᱟᱱᱟᱣ ᱠᱮᱜᱼᱟ? ᱥᱟᱱᱛᱟᱲ ᱱᱟᱣᱟ ᱥᱮᱨᱢᱟ᱾ ᱚ, ᱚᱲᱟᱜ ᱛᱟᱹᱵᱤᱱ ᱚᱠᱟᱨᱮ? ᱵᱟᱨᱚᱰᱚᱸᱜᱟ ᱚᱱᱛᱮ᱾ ᱟᱨ ᱥᱚᱲᱮ ᱫᱚᱯᱮ ᱡᱚᱢ ᱦᱩᱭ ᱠᱮᱜᱼᱟ? ᱦᱚᱸ, ᱡᱚᱢ ᱦᱩᱭ ᱠᱮᱜᱼᱟ ᱞᱮ᱾ ᱮᱱᱠᱷᱟᱱ ᱫᱚ ᱮᱱᱮᱡ ᱥᱮᱨᱮᱧ ᱢᱮᱱᱟᱜᱼᱟ? ᱦᱳᱭ, ᱱᱤᱛᱚᱜ᱾ ᱛᱤᱱᱟᱹᱜ ᱡᱳᱨ ᱨᱟᱹᱥᱠᱟᱹ ᱵᱤᱱ ᱵᱩᱡᱷᱟᱹᱣᱮᱜᱼᱟ? ᱨᱟᱹᱥᱠᱟᱹ ᱫᱚ ᱱᱟᱣᱟ ᱥᱮᱨᱢᱟ ᱫᱚ᱾ ᱚ, ᱵᱤᱴᱤ, ᱧᱩᱛᱩᱢ ᱛᱟᱢ? ᱚᱠᱟ ᱠᱷᱚᱱᱮᱢ ᱦᱮᱡ ᱟᱠᱟᱱᱟ? ᱚᱱᱚᱱᱛᱚᱯᱩᱨ᱾ ᱚᱱᱚᱱᱛᱚᱯᱩᱨ᱾ ᱥᱟᱱᱛᱟᱲ ᱱᱟᱣᱟ ᱥᱮᱨᱢᱟ ᱦᱚᱛᱮ ᱛᱮ ᱟᱢ ᱦᱚᱸ ᱡᱚᱦᱟᱨ᱾ ᱟᱹᱰᱤ ᱟᱹᱰᱤ ᱡᱚᱦᱟᱨ᱾ ᱟᱹᱰᱤ ᱟᱹᱰᱤ ᱡᱚᱦᱟᱨ᱾ ᱟᱫᱚ ᱛᱮᱦᱮᱧ ᱪᱮᱫ ᱠᱚ ᱱᱚᱰᱮ ᱡᱚᱢ ᱧᱩ ᱨᱮᱱᱟᱜ ᱵᱮᱵᱚᱥᱛᱷᱟ ᱛᱟᱦᱮᱸ ᱠᱟᱱᱟ? ᱟᱨ ᱱᱚᱝᱠᱟ ᱥᱚᱲᱮ, ᱥᱚᱲᱮ᱾ ᱪᱮᱫ ᱯᱮ ᱥᱚᱲᱮ ᱞᱮᱜᱼᱟ? ᱡᱤᱞ᱾ ᱡᱤᱞ ᱥᱚᱲᱮ, ᱟᱹᱰᱤ ᱪᱚᱨᱚᱠ᱾ ᱥᱮᱬᱟ ᱠᱩᱴᱤᱢ ᱡᱚᱢ ᱞᱮᱜᱼᱟ? ᱵᱟᱝ ᱡᱚᱢ᱾ ᱠᱩᱴᱤ ᱠᱩᱴᱤ ᱜᱮ? ᱵᱟᱝ, ᱟᱹᱞᱤᱧ ᱫᱚ ᱵᱟᱹᱞᱤᱧ ᱡᱚᱢ ᱟᱠᱟᱫᱼᱟ᱾ ᱳᱭ ᱦᱮ, ᱦᱚᱲ ᱠᱚ ᱡᱚᱢ ᱟᱠᱟᱫᱼᱟ᱾ ᱦᱚᱸ, ᱟᱹᱰᱤ ᱱᱟᱯᱟᱭ ᱠᱟᱛᱷᱟ᱾ ᱟᱢᱨᱮᱱ ᱡᱚᱴᱟᱣ ᱠᱚᱠᱚ ᱦᱮᱡ ᱟᱠᱟᱱᱟ ᱥᱮ ᱵᱟᱝᱟ? ᱦᱚᱸ, ᱦᱮᱡ ᱟᱠᱟᱱᱟ ᱠᱚ᱾ ᱱᱩᱭ ᱤᱧ ᱵᱷᱚᱲᱮ, ᱱᱚᱛᱮ ᱨᱮ ᱤᱧ ᱵᱷᱚᱲᱮ, ᱟᱨ ᱡᱚᱴᱟᱣ ᱠᱚ ᱱᱤᱛᱚᱜ ᱫᱚ ᱵᱟᱠᱚ ᱦᱮᱡ ᱟᱠᱟᱱᱟ᱾ ᱟᱨ ᱠᱟᱞᱚᱢ ᱫᱚ ᱟᱢᱨᱮᱱ ᱠᱞᱟᱥᱢᱮᱴ ᱠᱚᱢ ᱱᱮᱣᱛᱟ ᱠᱚᱣᱟ ᱥᱮ ᱵᱟᱝᱟ? ᱦᱮᱸ, ᱱᱤᱦᱟᱹᱛᱤ ᱦᱩᱭᱩᱜᱼᱟ᱾ ᱡᱚᱦᱟᱨ ᱜᱮ, ᱤᱧ ᱜᱮ ᱞᱟᱞᱢᱳᱦᱚᱱ ᱢᱟᱨᱰᱤ, ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ᱾ ᱛᱚ, ᱛᱮᱦᱮᱧ ᱱᱚᱰᱮ ᱦᱚᱲ ᱵᱚᱱ ᱧᱮᱞᱮᱫ ᱠᱚᱣᱟ, ᱤᱧᱟᱹᱜ ᱯᱟᱹᱪᱷᱞᱟᱹ ᱨᱮ ᱟᱹᱰᱤ ᱜᱩᱰ ᱜᱩᱰ ᱴᱟᱢᱟᱠ ᱛᱩᱢᱫᱟᱜ ᱟᱛᱮ ᱦᱚᱲ ᱠᱚ ᱮᱱᱮᱡ ᱠᱟᱱᱟ᱾ ᱱᱚᱣᱟ ᱫᱚ ᱦᱩᱭᱩᱜ ᱠᱟᱱᱟ ᱟᱵᱚ ᱢᱚᱭᱩᱨᱵᱷᱚᱸᱡᱽ ᱦᱚᱱᱚᱛ ᱨᱮᱱᱟᱜ, ᱟᱵᱚ ᱩᱫᱽᱲᱟᱹ ᱢᱩᱞᱩᱠ ᱨᱮᱱᱟᱜ ᱱᱚᱣᱟ ᱵᱚᱲᱠᱷᱚᱢᱚᱲ ᱯᱤᱲ᱾ ᱱᱚᱣᱟ ᱵᱚᱲᱠᱷᱚᱢᱚᱲ ᱯᱤᱲ ᱯᱟᱦᱴᱟ ᱠᱷᱚᱱ ᱛᱮᱦᱮᱧ ᱠᱷᱮᱨᱣᱟᱲ ᱢᱟᱜᱽ ᱢᱩᱞᱩᱜ ᱱᱟᱣᱟ ᱥᱮᱨᱢᱟ ᱯᱤᱲ ᱯᱟᱨᱜᱟᱱᱟ ᱵᱟᱹᱨᱥᱟᱹ ᱜᱚᱢᱠᱮ ᱛᱟᱹᱠᱤᱱᱟᱜ ᱟᱹᱱ ᱟᱹᱭᱩᱨ ᱛᱮ ᱦᱩᱭ ᱞᱮᱱᱟ᱾ ᱟᱫᱚ ᱟᱹᱰᱤ ᱡᱟᱠᱮ ᱡᱮᱛᱮ ᱢᱟᱹᱡᱷᱤ ᱠᱚᱠᱚ ᱦᱮᱡ ᱞᱮᱱᱟ᱾ ᱟᱫᱚ ᱢᱟᱹᱡᱷᱤ ᱠᱚ ᱡᱮᱛᱮ ᱦᱚᱲ ᱠᱚ ᱥᱟᱨᱦᱟᱣ ᱠᱮᱫ ᱠᱚᱣᱟ, ᱢᱟᱹᱱ ᱫᱟᱹᱦᱲᱤ ᱠᱚ ᱪᱟᱞᱟᱫ ᱠᱚᱣᱟ᱾ ᱜᱮ ᱵᱤᱡᱩ ᱟᱨ ᱵᱤᱡᱩ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱮᱦᱮᱧ ᱯᱮᱲᱟ ᱦᱚᱲ ᱠᱚ ᱪᱮᱫ ᱞᱮᱠᱟ ᱢᱮᱱᱟᱜ ᱟᱠᱟᱫ ᱯᱮ ᱛᱟᱵᱚᱱᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ ᱟᱨ ᱤᱧ ᱟᱹᱰᱤ ᱱᱟᱯᱟᱭ ᱨᱮᱜᱮ ᱢᱮᱱᱟᱹᱧ ᱛᱟᱵᱚᱱᱟ᱾ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 19/1/2026᱾ ᱟᱨ ᱯᱮ ᱵᱟᱲᱟᱭ ᱫᱟᱲᱮᱭᱟᱜ ᱠᱟᱱ ᱛᱟᱵᱚᱱᱟ ᱛᱮᱦᱮᱧ ᱫᱚ ᱪᱮᱫ ᱠᱟᱱᱟ ᱢᱮᱱᱛᱮ᱾ ᱟᱨ ᱛᱮᱦᱮᱧ ᱫᱚ ᱟᱹᱫᱤᱵᱟᱹᱥᱤ ᱠᱚᱣᱟᱜ ᱦᱮᱯᱤ ᱱᱤᱭᱩ ᱤᱭᱟᱨ, ᱢᱟᱜ ᱢᱩᱞᱩᱜ ᱢᱤᱫ ᱢᱟᱦᱟ ᱠᱟᱱᱟ ᱛᱮᱦᱮᱧ ᱫᱚ᱾ ᱟᱨ ᱛᱮᱦᱮᱧᱟᱜ ᱫᱤᱱ ᱫᱚ ᱟᱹᱰᱤ ᱥᱯᱮᱥᱟᱞ ᱫᱤᱱ ᱠᱟᱱ ᱛᱟᱵᱚᱱᱟ, ᱪᱮᱫᱟᱜ ᱥᱮ ᱫᱤᱠᱩ ᱠᱚᱢᱟ 1/1/2026 ᱨᱮᱠᱚ ᱱᱟᱣᱟ ᱥᱮᱨᱢᱟᱭᱮᱱᱟ ᱠᱚ, ᱟᱨ ᱟᱵᱚ ᱫᱚ ᱱᱟᱦᱟᱜ ᱛᱮᱦᱮᱧ, ᱟᱵᱚᱣᱟᱜ ᱫᱤᱱ ᱫᱚ ᱱᱟᱦᱟᱜ ᱛᱮᱦᱮᱧ ᱛᱟᱵᱚ ᱢᱟᱜ ᱢᱩᱞᱩᱜ, ᱛᱮᱦᱮᱧ ᱫᱚ ᱢᱤᱫ ᱢᱟᱦᱟ᱾ ᱚᱱᱟᱛᱮ ᱛᱮᱦᱮᱧ ᱫᱚ ᱟᱵᱚ ᱞᱟᱹᱜᱤᱫ ᱫᱚ ᱟᱹᱰᱤ ᱥᱯᱮᱥᱟᱞ ᱫᱤᱱ ᱠᱟᱱᱟ᱾ ᱟᱨ ᱱᱚᱣᱟ ᱥᱯᱮᱥᱟᱞ ᱫᱤᱱ ᱨᱮᱜᱮ ᱱᱟᱦᱟᱜ ᱯᱟᱛᱷᱚᱨᱤᱭᱟᱹ ᱢᱟణᱤᱠᱯᱩᱨ ᱨᱮ ᱢᱤᱫᱴᱟᱝ ᱯᱨᱳᱜᱨᱟᱢ ᱠᱚ ᱫᱚᱦᱚ ᱟᱠᱟᱫᱼᱟ᱾ ᱯᱨᱳᱜᱨᱟᱢ ᱢᱮᱱᱛᱮ ᱫᱚ ᱱᱟᱣᱟ ᱥᱮᱨᱢᱟ ᱠᱟᱹᱴᱤᱡ ᱱᱟᱭ ᱱᱟᱯᱟᱭ ᱛᱮ ᱡᱮᱢᱛᱤ ᱱᱚᱣᱟ ᱥᱮᱨᱢᱟ ᱨᱮ ᱟᱞᱮ ᱡᱤᱭᱚᱱ ᱞᱮ ᱠᱷᱟᱸᱰᱟᱣ ᱢᱟ, ᱨᱟᱹᱥᱠᱟᱹ ᱧᱚᱜ ᱫᱤᱱ, ᱨᱟᱹᱥᱠᱟᱹ ᱧᱚᱜ ᱱᱟᱦᱟᱜ ᱛᱮᱦᱮᱧ ᱫᱚᱠᱚ ᱢᱟᱱᱟᱣᱮᱫᱼᱟ ᱠᱚ᱾ ᱛᱚ ᱚᱸᱰᱮ ᱜᱮ ᱱᱟᱦᱟᱜ ᱵᱚᱱ ᱪᱟᱞᱟᱜ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱥᱮᱨᱢᱟ ᱤᱫᱤ ᱠᱟᱛᱮ, ᱢᱟᱜᱽ ᱵᱚᱸᱜᱟ ᱤᱫᱤ ᱠᱟᱛᱮ, ᱠᱷᱮᱨᱣᱟᱞ ᱠᱚ ᱵᱟ ᱥᱟᱱᱛᱟᱲ ᱠᱚ ᱞᱟᱦᱟᱱᱛᱤ ᱞᱟᱹᱜᱤᱫ ᱛᱮ ᱢᱟᱹᱡᱷᱤ ᱢᱟᱯᱟᱡᱤ ᱠᱚᱣᱟᱜ ᱪᱮᱫ ᱡᱚᱥ ᱢᱮᱱᱟᱜᱼᱟ, ᱱᱚᱣᱟ ᱠᱚ ᱪᱮᱛᱟᱱ ᱨᱮ ᱟᱵᱚᱨᱮᱱ ᱱᱩᱠᱩ ᱯᱮᱲᱟ ᱠᱚ ᱱᱟᱜ ᱠᱟᱹᱴᱤᱡ ᱠᱟᱹᱴᱤᱡ ᱱᱮᱦᱚᱨ ᱠᱚᱣᱟ, ᱩᱱᱠᱩ ᱱᱟᱜ ᱢᱤᱫ ᱵᱟᱨ ᱠᱚ ᱠᱟᱛᱷᱟ ᱠᱚ ᱞᱟᱹᱭ ᱟᱵᱚᱱᱟ᱾ ᱛᱤᱨᱞᱟᱹ ᱢᱟᱨᱟᱝ ᱵᱩᱨᱩ, ᱠᱷᱮᱨᱣᱟᱲ ᱢᱟᱜᱽ ᱢᱩᱞᱩᱜ ᱱᱟᱣᱟ ᱥᱮᱨᱢᱟ ᱦᱚᱛᱮᱛᱮ ᱩᱫᱽᱲᱟ ᱢᱩᱞᱩᱠ ᱨᱮᱱᱟᱜ ᱵᱚᱲᱠᱷᱚᱢᱚᱲ ᱯᱤᱲ ᱯᱟᱨᱜᱟᱱᱟ ᱢᱟᱱᱚᱛᱟᱱ ᱵᱟᱹᱨᱥᱟᱹ ᱜᱚᱢᱠᱮ ᱛᱟᱹᱠᱤᱱᱟᱜ ᱟᱹᱱᱟᱹᱭᱟᱹᱨ ᱛᱮ ᱡᱚᱜᱽ ᱯᱟᱨᱜᱟᱱᱟ ᱥᱤᱨᱤᱥ ᱜᱚᱢᱠᱮ ᱛᱟᱹᱠᱤᱱᱟᱜ ᱥᱩᱛᱩᱜ ᱛᱮ ᱟᱨ ᱡᱟᱦᱟᱸ ᱜᱮ ᱯᱤᱲ ᱫᱷᱟᱨ ᱨᱮ ᱢᱮᱱᱟᱜ ᱟᱠᱟᱫ ᱠᱚ ᱜᱚᱢᱠᱮ ᱠᱚᱣᱟᱜ ᱟᱹᱭᱩᱨ ᱥᱩᱛᱩᱜ ᱛᱮ ᱛᱮᱦᱮᱧ ᱱᱚᱣᱟ ᱠᱷᱮᱨᱣᱟᱲ ᱢᱟᱜᱽ ᱢᱩᱞᱩᱜ ᱱᱟᱣᱟ ᱥᱮᱨᱢᱟ ᱡᱚ ᱛᱮᱦᱮᱧ ᱱᱚᱣᱟ ᱯᱤᱲ ᱨᱮ ᱦᱩᱭᱩᱜ ᱠᱟᱱᱟ᱾ ᱚᱱᱟ ᱠᱷᱟᱹᱛᱤᱨ ᱛᱮ ᱥᱟᱱᱟᱢ ᱠᱚ ᱤᱧ ᱯᱟᱦᱴᱟ ᱠᱷᱚᱱᱟᱜ ᱱᱚᱣᱟ ᱱᱟᱣᱟ ᱥᱟᱞ ᱨᱮ ᱥᱟᱱᱟᱢ ᱠᱚ ᱞᱟᱥᱟᱲᱦᱮᱫ ᱜᱚᱰ ᱟᱨ ᱡᱚᱦᱟᱨ᱾ ᱢᱟᱨᱟᱝ ᱵᱩᱨᱩ ᱴᱷᱮᱱᱤᱧ ᱱᱮᱦᱚᱨᱚᱜᱼᱟ, ᱟᱯᱮᱭᱟᱜ ᱡᱤᱣᱤ ᱦᱚᱲᱢᱚ ᱥᱩᱠ ᱨᱮ, ᱥᱟᱶᱟᱨ ᱨᱮ, ᱱᱤᱨᱟᱹᱭ ᱨᱮ, ᱱᱟᱯᱟᱭ ᱨᱮ ᱛᱟᱦᱮᱱ ᱢᱟ᱾ ᱟᱨ ᱚᱱᱟ ᱥᱟᱞᱟᱜ ᱛᱮ ᱟᱯᱮ ᱡᱚᱢᱟᱜ ᱧᱩᱣᱟᱜ, ᱦᱚᱨᱚᱜ ᱵᱟᱸᱫᱮ, ᱦᱩᱲᱩ ᱪᱟᱣᱞᱮ, ᱫᱷᱚᱱ ᱠᱟᱹᱣᱰᱤ, ᱴᱟᱠᱟ ᱯᱩᱭᱥᱟᱹ ᱡᱚᱛᱚᱣᱟᱜ ᱛᱮ ᱯᱩᱨᱩᱱ ᱠᱚᱯᱮ᱾ ᱟᱨ ᱚᱲᱟᱜ ᱨᱮ ᱵᱤᱧ ᱠᱤᱫᱤᱧ, ᱰᱟᱹᱱ ᱡᱩᱜᱤᱱ, ᱵᱷᱩᱛ ᱪᱩᱲᱤᱱ, ᱠᱩᱫᱽᱨᱟᱹ ᱠᱚ ᱟᱞᱚ ᱠᱚ ᱥᱚᱲᱚᱜ ᱢᱟ, ᱟᱞᱚ ᱠᱚ ᱵᱚᱞᱚᱜ ᱢᱟ᱾ ᱚᱱᱟᱜᱮ ᱱᱚᱣᱟ ᱱᱟᱣᱟ ᱥᱟᱞ ᱞᱟᱹᱜᱤᱫ ᱛᱮ ᱢᱟᱨᱟᱝ ᱵᱩᱨᱩ ᱴᱷᱮᱱᱤᱧ ᱱᱮᱦᱚᱨᱚᱜ ᱠᱟᱱᱟ, ᱥᱟᱱᱟᱢ ᱠᱚ ᱱᱟᱯᱟᱭ ᱨᱮᱜᱮ ᱛᱟᱦᱮᱱ ᱛᱟᱵᱚᱱ ᱯᱮ᱾ ᱜᱤᱫᱽᱨᱟᱹ ᱠᱚ ᱱᱟᱯᱟᱭ ᱠᱚ ᱚᱞᱚᱜ ᱢᱟ, ᱪᱟᱹᱠᱨᱤ ᱢᱟᱠᱚ, ᱱᱩᱠᱨᱤ ᱢᱟᱠᱚ, ᱥᱚᱢᱟᱡᱽ ᱨᱮ ᱵᱮᱥ ᱜᱮᱵᱚᱱ ᱛᱟᱦᱮᱱ ᱢᱟ, ᱮᱯᱮᱨᱦᱮᱸᱰᱮ ᱟᱞᱚ ᱦᱩᱭᱩᱜ ᱢᱟ, ᱱᱮᱭᱟᱣ ᱟᱞᱚ, ᱠᱷᱟᱹᱯᱟᱹᱨᱤᱭᱟᱹᱣ ᱟᱞᱚ, ᱚᱱᱠᱟ ᱢᱟᱨᱟᱝ ᱵᱩᱨᱩ ᱴᱷᱮᱱᱤᱧ ᱱᱮᱦᱚᱨᱚᱜ ᱠᱟᱱᱟ᱾ ᱟᱨ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱢᱩᱨᱢᱩ ᱠᱮᱴᱮᱜᱚᱨᱤ, ᱢᱟᱱᱮ ᱢᱩᱨᱢᱩ ᱯᱟᱹᱨᱤᱥ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱩᱱᱠᱩ ᱱᱚᱰᱮ ᱫᱚᱠᱚ ᱞᱟᱭᱤᱱ ᱟᱠᱟᱱᱟ᱾ ᱟᱨ ᱱᱚᱣᱟ ᱫᱚ ᱦᱩᱭᱩᱜ ᱠᱟᱱᱟ ᱢᱟᱱᱰᱤ, ᱟᱨ ᱱᱚᱣᱟ ᱫᱚ ᱦᱩᱭᱩᱜ ᱠᱟᱱᱟ ᱥᱚᱨᱮᱱ, ᱟᱨ ᱦᱟᱱᱟ ᱫᱚ ᱠᱤᱥᱠᱩ, ᱤᱱᱟᱹ ᱯᱚᱨᱮ ᱵᱟᱝ ᱧᱮᱞᱚᱜ ᱠᱟᱱᱟ, ᱛᱟᱨᱯᱚᱨᱮ ᱴᱩᱰᱩ, ᱛᱟᱨᱯᱚᱨᱮ ᱵᱮᱥᱨᱟ᱾ ᱩᱱᱠᱩ ᱱᱚᱝᱠᱟ ᱯᱩᱨᱟᱹ, ᱢᱟᱱᱮ, ᱟᱠᱚᱣᱟᱜ ᱚᱠᱟ ᱯᱟᱹᱨᱤᱥ ᱢᱮᱱᱟᱜᱼᱟ, ᱚᱱᱟ ᱯᱟᱹᱨᱤᱥ ᱚᱱᱩᱥᱟᱨ ᱠᱚ ᱞᱟᱭᱤᱱ ᱟᱠᱟᱱᱟ ᱠᱚ᱾ ᱩᱱᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱟᱢᱮᱨᱤᱠᱟ ᱨᱮᱫᱚ ᱠᱚ ᱯᱟᱞᱚᱱᱮᱫᱼᱟ ᱥᱮ ᱵᱟᱝᱟ, ᱩᱱᱠᱩ ᱤᱝᱞᱤᱥ ᱦᱚᱸ ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱠᱤᱱᱛᱩ ᱱᱚᱣᱟ ᱵᱷᱟᱨᱚᱛ ᱫᱤᱥᱚᱢ ᱨᱮ ᱡᱟᱦᱟᱸ ᱜᱮᱵᱚᱱ ᱛᱟᱦᱮᱸ ᱠᱟᱱᱟ ᱟᱨ ᱱᱤᱛ ᱦᱚᱸ ᱢᱮᱱᱟᱜ ᱵᱚᱱ ᱜᱮᱭᱟ, ᱱᱚᱝᱠᱟᱱᱟᱜ ᱜᱩᱨᱤᱡ ᱠᱚ ᱥᱟᱢᱵᱟᱣ ᱦᱚᱴᱚᱣᱟᱜ ᱵᱚᱱᱟ ᱫᱚ, ᱚᱱᱟ ᱫᱚ ᱫᱤᱱ ᱦᱤᱞᱳᱜ ᱚᱱᱟ ᱛᱮᱜᱮ ᱵᱚᱱ ᱯᱟᱜᱽᱞᱟᱜ ᱠᱟᱱᱟ ᱵᱚᱱ᱾ ᱠᱤᱱᱛᱩ ᱚᱱᱟ ᱱᱤᱛᱚᱜ ᱟᱵᱚ ᱵᱩᱡᱷᱟᱹᱣ ᱧᱟᱢ ᱠᱟᱛᱮ ᱚᱱᱟ ᱥᱟᱦᱟ ᱫᱚᱨᱠᱟᱨᱚᱜ᱾ ᱛᱚ ᱜᱟᱛᱮ ᱠᱚ, ᱠᱷᱮᱨᱣᱟᱲ ᱢᱟᱜ ᱢᱩᱞᱩᱜ ᱱᱚᱰᱮ ᱛᱮᱦᱮᱧ ᱦᱩᱭᱩᱜ ᱠᱟᱱᱟ ᱢᱟᱜᱽ ᱵᱚᱸᱜᱟ ᱨᱮᱭᱟᱜ ᱯᱩᱭᱞᱩ ᱫᱤᱱ᱾ ᱛᱚ ᱱᱚᱣᱟ ᱜᱮ ᱥᱟᱱᱛᱟᱲ ᱠᱚᱣᱟᱜ ᱢᱟᱜᱽ, ᱦᱮᱯᱤ ᱱᱤᱭᱩ ᱤᱭᱟᱨ ᱫᱚ᱾ ᱟᱨ ᱱᱚᱰᱮ ᱟᱹᱰᱤᱜᱟᱱ, ᱢᱟᱱᱮ, ᱵᱚᱨᱫᱷᱚᱢᱟᱱ ᱯᱤᱲ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱵᱚᱨᱫᱷᱚᱢᱟᱱ ᱯᱤᱲ ᱨᱮ ᱡᱟᱦᱟᱸ ᱛᱤᱱᱟᱹᱜ ᱜᱮ ᱢᱟᱹᱡᱷᱤ ᱢᱮᱱᱟᱜ ᱠᱚᱣᱟ, ᱛᱚ ᱯᱨᱚᱛᱮᱠ ᱴᱚᱞᱟ ᱠᱷᱚᱱ ᱦᱮᱡ ᱠᱟᱛᱮ ᱛᱮᱦᱮᱧ ᱱᱚᱰᱮ ᱠᱚ ᱢᱤᱫ ᱴᱷᱮᱱ ᱟᱠᱟᱱᱟ ᱟᱨ ᱢᱤᱫ ᱴᱷᱮᱱ ᱠᱚ ᱡᱚᱢᱮᱜᱼᱟ ᱠᱚ᱾ ᱟᱨ ᱧᱮᱞ ᱫᱟᱲᱮᱭᱟᱜ ᱠᱟᱱ ᱛᱟᱵᱚᱱᱟ ᱯᱮ, ᱯᱩᱨᱟᱹ ᱯᱩᱨᱤ ᱥᱟᱨᱟ ᱦᱚᱲ ᱠᱚ ᱫᱩᱲᱩᱵ ᱯᱮᱨᱮᱡ ᱩᱛᱟᱹᱨ ᱜᱚᱫ ᱮᱱᱟ ᱠᱚ᱾ ᱟᱹᱠᱤᱱ ᱦᱚᱸ ᱟᱹᱠᱤᱱ ᱢᱟᱱᱚᱛ ᱠᱤᱱ ᱮᱢ ᱠᱮᱭᱟ᱾ ᱚᱱᱟ ᱞᱟᱹᱜᱤᱫ ᱛᱮ ᱯᱤᱲ ᱯᱟᱦᱴᱟ ᱠᱷᱚᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱪᱮᱫᱟᱜ ᱥᱮ ᱱᱩᱠᱩ ᱡᱩᱣᱟᱹᱱ ᱜᱮ ᱟᱜᱟᱢ ᱫᱤᱱ ᱨᱮ ᱨᱤᱱ ᱱᱩᱠᱩ ᱢᱟᱹᱡᱷᱤ ᱠᱚ ᱵᱮᱱᱟᱣᱟ, ᱢᱟᱹᱡᱷᱤ ᱱᱟᱯᱟᱭ ᱜᱮᱠᱚ ᱦᱩᱭᱩᱜᱼᱟ᱾ ᱱᱩᱠᱩᱣᱟᱜ ᱫᱟᱲᱮ ᱱᱤᱛ ᱠᱷᱚᱱ ᱜᱮ ᱠᱮᱴᱮᱡ ᱨᱮᱱᱟᱜ᱾ ᱛᱚ ᱫᱟᱹᱭ ᱠᱚ ᱥᱚᱲᱮ ᱪᱮᱫ ᱞᱮᱠᱟ ᱵᱩᱡᱷᱟᱹᱜ ᱠᱟᱱᱟ? ᱟᱹᱰᱤ ᱵᱮᱥ ᱵᱩᱡᱷᱟᱹᱜ ᱠᱟᱱᱟ ᱵᱟᱝ? ᱪᱮᱫ ᱨᱮᱭᱟᱜ ᱱᱚᱣᱟ ᱫᱚ ᱥᱚᱲᱮ ᱠᱟᱱᱟ? ᱱᱚᱣᱟ ᱫᱚ ᱱᱟᱣᱟ ᱵᱚᱨᱥᱚ ᱢᱟᱜᱽ ᱵᱚᱸᱜᱟ᱾ ᱢᱟᱜᱽ ᱵᱚᱸᱜᱟ ᱱᱟᱣᱟ ᱵᱚᱨᱥᱚ ᱨᱮᱭᱟᱜ ᱥᱚᱲᱮ ᱠᱟᱱᱟ᱾ ᱟᱹᱰᱤ ᱢᱚᱡᱟ ᱞᱮ ᱵᱩᱡᱷᱟᱹᱣ ᱠᱮᱜᱼᱟ ᱵᱟᱹᱵᱩ᱾ ᱟᱹᱰᱤ ᱢᱚᱡᱟ ᱜᱮ᱾ ᱥᱚᱲᱮ ᱥᱤᱵᱤᱞ ᱠᱟᱱᱟ ᱛᱚ? ᱦᱮᱸ, ᱴᱷᱤᱠ ᱜᱮᱭᱟ, ᱤᱧ ᱡᱚᱢ ᱠᱮᱫᱟ᱾ ᱛᱚ, ᱚᱱᱟ ᱥᱟᱢᱱᱟ ᱨᱮᱫᱚ ᱯᱮ ᱧᱮᱞ ᱫᱟᱲᱮᱭᱟᱜ ᱠᱟᱱ ᱛᱟᱵᱚᱱᱟ, ᱚᱱᱛᱮ ᱨᱮᱫᱚ ᱴᱮᱝᱠᱤ ᱫᱟᱜ ᱢᱮᱱᱟᱜᱼᱟ, ᱚᱱᱛᱮ ᱠᱷᱚᱱ ᱠᱚ ᱟᱹᱨᱩᱵ ᱦᱤᱡᱩᱜ ᱠᱟᱱᱟ᱾ ᱟᱨ ᱦᱟᱱᱛᱮ ᱨᱮᱠᱚ ᱟᱛᱟᱝᱮᱜᱼᱟ, ᱤᱱᱟᱹ ᱯᱚᱨᱮ ᱱᱚᱱᱛᱮ ᱠᱚ ᱦᱤᱡᱩᱜ ᱠᱟᱱᱟ, ᱱᱚᱱᱛᱮ ᱨᱮ ᱫᱩᱲᱩᱵ ᱠᱟᱛᱮ ᱯᱩᱨᱟᱹ ᱠᱚ ᱡᱚᱢᱟ᱾ ᱟᱨ ᱱᱩᱠᱩ ᱠᱚᱫᱚ ᱯᱩᱨᱟᱹ ᱱᱤᱛᱚᱜ ᱟᱹᱨᱩᱵ ᱠᱟᱛᱮ ᱦᱟᱸᱜ ᱠᱚ ᱪᱟᱞᱟᱜ ᱠᱟᱱᱟ ᱠᱚ, ᱥᱚᱲᱮ ᱟᱹᱜᱩ ᱠᱟᱛᱮ ᱠᱚ ᱦᱤᱡᱩᱜᱼᱟ ᱱᱟᱦᱟᱜ, ᱤᱱᱟᱹ ᱯᱚᱨᱮ ᱠᱚ ᱡᱚᱢᱟ ᱱᱟᱦᱟᱜ᱾ ᱥᱚᱲᱮ ᱪᱮᱫ ᱞᱮᱠᱟ ᱵᱩᱡᱷᱟᱹᱜ ᱠᱟᱱᱟ ᱢᱟᱨᱮ? ᱥᱟᱱᱟᱢ ᱠᱚᱜᱮ ᱯᱳᱭᱞᱳ ᱛᱮ ᱟᱹᱞᱤᱧ ᱯᱟᱦᱴᱟ ᱠᱷᱚᱱ ᱞᱟᱥᱟᱲᱦᱮᱫ ᱡᱚᱦᱟᱨ᱾ ᱵᱮᱥ ᱜᱮ ᱵᱩᱡᱷᱟᱹᱜ ᱠᱟᱱᱟ ᱛᱚ? ᱥᱚᱲᱮ ᱪᱮᱫ ᱞᱮᱠᱟ ᱵᱩᱡᱷᱟᱹᱜ ᱠᱟᱱᱟ ᱫᱟᱹᱭ? ᱟᱹᱰᱤ ᱵᱮᱥ ᱵᱩᱡᱷᱟᱹᱜ ᱠᱟᱱᱟ᱾ ᱪᱮᱫ ᱨᱮᱭᱟᱜ ᱱᱟᱦᱟᱜ ᱱᱚᱣᱟ ᱫᱚᱠᱚ ᱥᱚᱲᱮ ᱟᱠᱟᱫ? ᱥᱟᱥᱟᱝ ᱫᱟᱠᱟ, ᱱᱟᱣᱟ ᱥᱮᱨᱢᱟ ᱨᱮᱭᱟᱜ ᱥᱚᱲᱮ᱾ ᱟᱹᱵᱤᱱ ᱫᱚ ᱥᱚᱲᱮ ᱵᱟᱹᱵᱤᱱ ᱡᱚᱢᱮᱜᱼᱟ ᱫᱟᱹᱭ? ᱥᱚᱲᱮ ᱵᱟᱹᱵᱤᱱ ᱡᱚᱢᱮᱜᱼᱟ? ᱡᱚᱢ ᱦᱩᱭ ᱠᱟᱛᱮ ᱞᱮ ᱦᱮᱡ ᱮᱱᱟ᱾ ᱫᱟᱹᱭ ᱛᱟᱠᱚ ᱫᱚ ᱯᱩᱨᱟᱹ ᱡᱚᱢ ᱦᱩᱭ ᱠᱟᱛᱮ ᱠᱚ ᱛᱤᱸᱜᱩ ᱵᱟᱲᱟ ᱟᱠᱟᱱᱟ᱾ ᱵᱟᱹᱠᱤ ᱦᱟᱱᱛᱮ ᱨᱮᱦᱚᱸ ᱢᱮᱱᱟᱜ ᱠᱚᱣᱟ, ᱩᱱᱠᱩ ᱱᱚᱛᱮ ᱠᱷᱚᱱ ᱦᱚᱸ ᱵᱟᱠᱚ ᱛᱤᱭᱳᱜᱚᱜ ᱠᱟᱱᱟ᱾ ᱚᱱᱛᱮ ᱨᱮ ᱜᱤᱫᱽᱨᱟᱹ ᱠᱚ ᱠᱚᱭᱚᱜ ᱵᱟᱲᱟᱭᱮᱫᱼᱟ᱾ ᱱᱚᱛᱮ ᱠᱚ ᱦᱮᱡ ᱯᱮ᱾ ᱞᱟᱦᱟᱛᱮ ᱱᱚᱣᱟ ᱦᱚᱲ ᱠᱷᱚᱢᱟ ᱵᱤᱨᱤᱫ ᱯᱟᱨᱜᱟᱱᱟ ᱜᱚᱢᱠᱮ ᱛᱟᱠᱚ, ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱤᱧ ᱮᱢᱟ ᱠᱚ ᱠᱟᱱᱟ᱾ ᱟᱹᱰᱤ ᱢᱟᱨᱟᱝ ᱢᱤᱫᱴᱟᱝ ᱯᱨᱳᱜᱨᱟᱢ ᱠᱤᱱ ᱵᱮᱱᱟᱣ ᱟᱠᱟᱫ᱾ ᱥᱚᱲᱮ, ᱥᱚᱲᱮ ᱪᱮᱫ ᱞᱮᱠᱟ ᱵᱩᱡᱷᱟᱹᱜ ᱠᱟᱱᱟ? ᱱᱚᱣᱟ ᱯᱟᱦᱴᱟ ᱛᱮ ᱵᱮᱥ ᱜᱮ ᱵᱩᱡᱷᱟᱹᱜ ᱠᱟᱱᱟ᱾ ᱧᱩᱛᱩᱢ ᱛᱟᱵᱤᱱ ᱞᱟᱹᱭ ᱵᱤᱱ᱾ ᱚᱠᱟ ᱞᱮᱠᱟᱭ ᱛᱟᱦᱮᱱᱟ? ᱱᱤᱞᱢᱚᱬᱤ ᱢᱟᱨᱰᱤ᱾ ᱟᱨ ᱛᱮᱦᱮᱧ ᱫᱚ ᱪᱮᱫ ᱱᱚᱜᱼᱚᱭ ᱥᱚᱲᱮ ᱫᱟᱠᱟ ᱠᱚ ᱪᱮᱫ ᱞᱟᱹᱜᱤᱫ? ᱱᱚᱣᱟ ᱫᱚ ᱥᱟᱱᱛᱟᱲᱟᱜ ᱱᱟᱣᱟ ᱥᱮᱨᱢᱟ ᱞᱮ ᱢᱟᱱᱟᱣᱮᱫᱼᱟ᱾ ᱚ, ᱥᱟᱱᱛᱟᱲ ᱱᱟᱣᱟ ᱥᱮᱨᱢᱟ ᱯᱮ ᱢᱟᱱᱟᱣᱮᱫᱼᱟ᱾ ᱪᱮᱫ ᱟᱫᱚ ᱱᱚᱰᱮ ᱪᱮᱫ ᱥᱚᱵ ᱯᱮ ᱥᱚᱲᱮ ᱟᱠᱟᱫ? ᱡᱤᱞ ᱜᱮᱞᱮ ᱥᱚᱲᱮ ᱟᱠᱟᱫᱼᱟ᱾ ᱡᱤᱞ ᱯᱮ ᱥᱚᱲᱮ ᱟᱠᱟᱫ᱾ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱦᱚᱸ, ᱵᱤᱴᱤ, ᱧᱩᱛᱩᱢ ᱛᱟᱢ? ᱠᱩᱢᱩᱫᱤᱱᱤ᱾ ᱦᱚᱸ᱾ ᱟᱨ ᱛᱮᱦᱮᱧ ᱫᱚ ᱪᱮᱫ ᱱᱚᱣᱟ, ᱪᱮᱫ ᱯᱮ ᱢᱟᱱᱟᱣᱮᱫᱼᱟ? ᱥᱟᱱᱛᱟᱲ ᱱᱟᱣᱟ ᱥᱮᱨᱢᱟ ᱞᱮ ᱢᱟᱱᱟᱣᱟ᱾ ᱥᱟᱱᱛᱟᱲ ᱱᱟᱣᱟ ᱥᱮᱨᱢᱟ᱾ ᱚ, ᱥᱚᱲᱮ ᱫᱟᱠᱟ ᱫᱚ ᱪᱮᱫ ᱯᱮ ᱥᱚᱲᱮ ᱟᱠᱟᱫ? ᱡᱤᱞ᱾ ᱡᱤᱞ ᱥᱚᱲᱮ᱾ ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ? ᱥᱚᱠᱛᱚ᱾ ᱮᱱᱮᱡ ᱦᱩᱭ ᱠᱮᱜᱼᱟ ᱯᱮ? ᱟᱹᱣᱨᱤ ᱦᱩᱭᱩᱜ ᱞᱟᱜᱟᱫ᱾ ᱚ, ᱟᱹᱰᱤ ᱱᱟᱯᱟᱭ᱾ ᱧᱩᱛᱩᱢ ᱫᱚᱵᱤᱱ ᱞᱟᱹᱭᱟᱵᱤᱱ? ᱥᱩᱱᱟ ᱢᱟᱨᱰᱤ᱾ ᱟᱨ ᱛᱮᱦᱮᱧ ᱫᱚ ᱱᱚᱰᱮ ᱫᱚ ᱪᱮᱫ ᱦᱩᱭᱩᱜ ᱠᱟᱱᱟ? ᱱᱟᱣᱟ ᱵᱚᱪᱷᱚᱨ ᱢᱟᱦᱟ, ᱱᱟᱣᱟ ᱵᱚᱪᱷᱚᱨ ᱵᱚᱸᱜᱟ ᱞᱟᱹᱜᱤᱫ ᱛᱮ ᱛᱮᱦᱮᱧ ᱫᱤᱱᱩᱜᱚᱜ ᱠᱟᱱᱟ᱾ ᱚ᱾ ᱟᱫᱚ ᱱᱚᱜᱼᱚᱭ ᱟᱹᱵᱤᱱ ᱢᱟ ᱛᱮᱦᱮᱧ ᱢᱟ ᱥᱟᱥᱟᱝ ᱫᱟᱹᱦᱲᱤ ᱛᱮᱵᱤᱱ ᱫᱟᱹᱦᱲᱤᱭᱮᱱᱟ᱾ ᱦᱳᱭ, ᱟᱹᱞᱤᱧ ᱫᱚ ᱯᱩᱨᱩᱫᱷᱩᱞ ᱠᱟᱱᱟᱞᱤᱧ᱾ ᱯᱩᱨᱩᱫᱷᱩᱞ ᱠᱟᱱᱟ ᱵᱤᱱ᱾ ᱯᱩᱨᱩᱫᱷᱩᱞ᱾ ᱟᱨ ᱛᱮᱦᱮᱧ ᱱᱚᱣᱟ ᱱᱟᱣᱟ ᱥᱮᱨᱢᱟ ᱯᱮ ᱢᱟᱱᱟᱣᱮᱫ ᱫᱚ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱫᱚ ᱴᱟᱢᱟᱠ ᱠᱚᱵᱤᱱ ᱜᱚᱜᱟ ᱥᱮ ᱵᱟᱝᱟ? ᱴᱟᱢᱟᱠ ᱫᱚᱞᱤᱧ ᱜᱚᱜᱟ ᱱᱟᱦᱟᱜ ᱤᱱᱠᱟᱹ ᱫᱚ᱾ ᱟᱫᱚ ᱟᱹᱞᱤᱧ ᱫᱚ ᱱᱚᱜᱼᱚᱭ ᱡᱟᱦᱟᱸ ᱠᱚ ᱜᱚᱴᱟ ᱢᱤᱴᱤᱝ ᱦᱩᱭᱩᱜ ᱠᱟᱱᱟ, ᱜᱚᱴᱟ ᱜᱮᱞᱤᱧ ᱪᱟᱞᱟᱜ ᱠᱟᱱᱟ᱾ ᱜᱚᱴᱟ ᱜᱮᱞᱤᱧ ᱪᱟᱞᱟᱜ ᱠᱟᱱᱟ᱾ ᱟᱹᱰᱤ ᱟᱹᱰᱤ ᱥᱟᱨᱦᱟᱣ᱾ ᱢᱟ ᱟᱨᱦᱚᱸ ᱚᱱᱠᱟ ᱜᱮ ᱥᱟᱶᱛᱟ ᱨᱮᱱᱟᱜ ᱢᱤᱴᱤᱝ ᱟᱨᱦᱚᱸ ᱚᱱᱠᱟ ᱜᱮ ᱪᱟᱞᱟᱜ ᱠᱟᱱᱟ᱾ ᱪᱮᱫ ᱛᱟᱵᱤᱱ ᱧᱩᱛᱩᱢ? ᱟᱹᱞᱤᱧ? ᱦᱳᱭ᱾ ᱛᱮᱦᱮᱧ ᱫᱚ ᱱᱚᱰᱮ ᱟᱹᱰᱤ ᱜᱟᱹᱨᱩᱢ ᱜᱟᱹᱨᱩᱢ ᱯᱮ ᱦᱮᱡ ᱥᱮᱴᱮᱨ ᱟᱠᱟᱱᱟ, ᱪᱮᱫ ᱦᱩᱭᱩᱜ ᱠᱟᱱᱟ? ᱱᱚᱣᱟ ᱫᱚ ᱥᱟᱱᱛᱟᱲ ᱱᱟᱣᱟ ᱥᱮᱨᱢᱟ ᱦᱩᱭᱩᱜ ᱠᱟᱱᱟ, ᱚᱱᱟ ᱠᱷᱟᱹᱛᱤᱨ ᱛᱮ ᱜᱟᱹᱨᱩᱢ ᱜᱟᱹᱨᱩᱢ ᱞᱮ ᱦᱮᱡ ᱥᱮᱴᱮᱨ ᱟᱠᱟᱱᱟ᱾ ᱚ ᱦᱚᱸ, ᱟᱫᱚ ᱯᱮ ᱮᱱᱮᱡ ᱜᱮᱭᱟ ᱯᱮ? ᱮᱱᱮᱡ ᱫᱚ ᱟᱹᱣᱨᱤ ᱦᱩᱭᱩᱜᱼᱟ, ᱡᱚᱢ ᱵᱟᱲᱟ ᱦᱩᱭ ᱠᱟᱱᱟ᱾ ᱟᱨ ᱛᱤᱱᱟᱹᱜ ᱡᱳᱨ ᱵᱤᱱ ᱮᱱᱮᱡᱼᱟ ᱱᱟᱦᱟᱜ? ᱮᱱᱮᱡ ᱜᱮᱭᱟᱞᱤᱧ ᱦᱟᱸᱜ ᱵᱚᱦᱚᱜ ᱜᱮ᱾ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱜᱮᱞᱤᱧ ᱵᱩᱡᱷᱟᱹᱣᱮᱫᱼᱟ᱾ ᱦᱳᱭ, ᱟᱹᱰᱤ ᱱᱟᱯᱟᱭ, ᱟᱹᱰᱤ ᱨᱟᱹᱥᱠᱟᱹ, ᱨᱟᱹᱥᱠᱟᱹ ᱢᱟᱨᱚ᱾ ᱵᱤᱴᱤ, ᱞᱟᱹᱭ ᱢᱮ ᱧᱩᱛᱩᱢ ᱛᱟᱢ? ᱨᱟᱱᱤ ᱴᱩᱰᱩ᱾ ᱟᱨ ᱛᱮᱦᱮᱧ ᱫᱚ ᱱᱚᱰᱮ ᱫᱚ ᱪᱮᱫ ᱦᱩᱭᱩᱜ ᱠᱟᱱᱟ, ᱤᱱᱟᱹᱜ ᱜᱟᱹᱨᱩᱢ ᱜᱟᱹᱨᱩᱢ ᱦᱚᱲ ᱛᱟᱵᱚ? ᱱᱟᱣᱟ ᱥᱮᱨᱢᱟ᱾ ᱥᱟᱱᱛᱟᱲ? ᱥᱟᱱᱛᱟᱲ ᱱᱟᱣᱟ ᱥᱮᱨᱢᱟ᱾ ᱥᱟᱱᱛᱟᱲ ᱱᱟᱣᱟ ᱥᱮᱨᱢᱟ᱾ ᱟᱫᱚ ᱪᱮᱫ ᱠᱚ ᱡᱚᱢ ᱧᱩ ᱨᱮᱱᱟᱜ ᱪᱮᱫ ᱠᱚ ᱵᱮᱵᱚᱥᱛᱷᱟ ᱟᱠᱟᱱᱟ? ᱦᱚᱸ᱾ ᱪᱮᱫ ᱠᱚᱯᱮ ᱡᱚᱢ ᱧᱩ ᱠᱮᱜᱼᱟ ᱵᱤᱴᱤ? ᱡᱤᱞ ᱥᱚᱲᱮ᱾ ᱡᱤᱞ ᱥᱚᱲᱮ᱾ ᱟᱫᱚ ᱧᱩᱣᱟᱜ ᱠᱚᱫᱚ ᱵᱟᱠᱚ ᱮᱢᱟᱫ ᱯᱮᱭᱟ ᱟᱯᱮ ᱫᱚ? ᱵᱟᱝᱟ᱾ ᱚ, ᱮᱱᱮᱡ ᱠᱮᱜᱼᱟ ᱯᱮ? ᱮᱱᱮᱡ ᱫᱚ ᱟᱹᱣᱨᱤ ᱜᱮ᱾ ᱟᱨ ᱛᱤᱱᱟᱹᱜ ᱡᱳᱨ ᱱᱟᱦᱟᱜ ᱮᱢ ᱞᱩᱦᱩᱠᱟ ᱥᱮ ᱮᱱᱮᱡ ᱟᱢ ᱥᱮ ᱵᱟᱯᱮ ᱮᱱᱮᱡᱟ? ᱦᱚᱸ, ᱮᱱᱮᱡ ᱟᱞᱮ᱾ ᱦᱚᱸ, ᱡᱚᱦᱟᱨ ᱜᱮ, ᱧᱩᱛᱩᱢ ᱛᱟᱵᱤᱱ? ᱥᱨᱤᱢᱚᱛᱤ ᱥᱟᱞᱜᱮ ᱢᱩᱨᱢᱩ᱾ ᱚ, ᱱᱚᱰᱮ ᱛᱮᱦᱮᱧ ᱪᱮᱫ ᱦᱩᱭᱩᱜ ᱠᱟᱱ ᱛᱟᱯᱮᱭᱟ? ᱛᱮᱦᱮᱧ ᱱᱚᱣᱟ ᱯᱚᱛᱷᱚᱨᱤᱭᱟᱹ, ᱱᱚᱣᱟ ᱜᱚᱞᱯᱩᱲᱤᱭᱟᱹ ᱨᱮ ᱛᱮᱦᱮᱧ ᱯᱩᱭᱞᱩ, ᱢᱟᱱᱮ, ᱥᱟᱱᱛᱟᱲ ᱠᱚᱣᱟᱜ ᱢᱟᱜᱽ ᱢᱟᱥ ᱨᱮᱭᱟᱜ ᱱᱟᱣᱟ ᱥᱮᱨᱢᱟ᱾ ᱱᱟᱣᱟ ᱥᱮᱨᱢᱟ ᱠᱚᱵᱚᱱ ᱢᱟᱱᱟᱣᱮᱫᱼᱟ ᱵᱚᱱ ᱢᱮᱱᱛᱮ᱾ ᱟᱨ ᱱᱟᱣᱟ ᱥᱮᱨᱢᱟ ᱨᱮᱫᱚ ᱟᱫᱚ ᱪᱮᱫ ᱠᱚ ᱠᱟᱹᱢᱤ, ᱱᱚᱜᱼᱚᱭ, ᱡᱚᱢ ᱧᱩ ᱠᱚ ᱯᱮ ᱵᱮᱵᱚᱥᱛᱷᱟ ᱞᱮᱜᱼᱟ? ᱦᱚᱸ, ᱵᱮᱵᱚᱥᱛᱷᱟ ᱞᱮᱜᱼᱟ ᱞᱮ, ᱛᱟᱨᱯᱚᱨᱮ ᱡᱚᱢ ᱠᱮᱜᱼᱟ ᱞᱮ᱾ ᱪᱮᱫ ᱯᱮ ᱡᱚᱢ ᱠᱮᱜᱼᱟ? ᱥᱚᱲᱮ ᱜᱮ ᱟᱵᱚ ᱢᱟ ᱟᱫᱚ᱾ ᱟᱫᱚ ᱱᱚᱣᱟ ᱢᱟ ᱱᱟᱣᱟ ᱥᱮᱨᱢᱟ ᱠᱷᱟᱱ ᱢᱟ ᱥᱚᱲᱮᱭᱮᱫ ᱠᱷᱟᱱ ᱢᱟᱯᱮ, ᱮᱱᱠᱷᱟᱱ ᱡᱚᱢ ᱧᱩ ᱛᱟᱭᱱᱚᱢ ᱢᱟ ᱮᱱᱮᱡ ᱥᱮᱨᱮᱧ, ᱚᱱᱟ ᱫᱚ ᱦᱩᱭᱱᱟ ᱥᱮ ᱟᱹᱣᱨᱤᱭᱟ? ᱮᱱᱮᱡ ᱥᱮᱨᱮᱧ ᱢᱟ ᱱᱟᱦᱟᱜ ᱟᱹᱣᱨᱤ ᱱᱟᱦᱟᱜ ᱵᱚᱱ ᱢᱟᱲᱟᱝ ᱛᱮ ᱟᱹᱣᱨᱤ ᱵᱚᱱ ᱞᱟᱦᱟ ᱤᱫᱤᱭᱟ᱾ ᱚ, ᱛᱤᱱᱟᱹᱜ ᱡᱳᱨ ᱨᱟᱹᱥᱠᱟᱹ ᱵᱤᱱ ᱵᱩᱡᱷᱟᱹᱣᱮᱫᱼᱟ ᱛᱮᱦᱮᱧ? ᱢᱟᱱᱮ ᱦᱚᱲ ᱠᱚᱠᱚ ᱦᱮᱡ ᱟᱠᱟᱱ ᱛᱮᱫᱚ ᱨᱟᱹᱥᱠᱟᱹ ᱜᱮ ᱵᱩᱡᱷᱟᱹᱜ ᱠᱟᱱᱟ᱾ ᱧᱩᱛᱩᱢ? ᱢᱟᱞᱚᱛᱤ ᱢᱟᱹᱡᱷᱤ᱾ ᱦᱚᱸ, ᱚᱠᱟ ᱨᱮ ᱛᱟᱯᱮ ᱚᱲᱟᱜ? ᱵᱮᱛᱱᱩᱴᱤ᱾ ᱵᱮᱛᱱᱩᱴᱤ᱾ ᱟᱪᱪᱷᱟ, ᱱᱚᱰᱮ ᱪᱮᱫ ᱦᱩᱭᱩᱜ ᱠᱟᱱᱟ? ᱱᱟᱣᱟ ᱥᱮᱨᱢᱟ᱾ ᱱᱟᱣᱟ ᱥᱮᱨᱢᱟ᱾ ᱥᱟᱱᱛᱟᱲ ᱱᱟᱣᱟ ᱥᱮᱨᱢᱟ, ᱥᱟᱱᱛᱟᱲ ᱥᱮᱨᱢᱟ, ᱱᱟᱣᱟ ᱥᱮᱨᱢᱟ ᱦᱚᱛᱮ ᱛᱮ ᱟᱢ ᱦᱚᱸ ᱡᱚᱦᱟᱨ᱾ ᱟᱪᱪᱷᱟ, ᱱᱚᱰᱮ ᱱᱟᱣᱟ ᱥᱮᱨᱢᱟ ᱨᱮ ᱪᱮᱫ ᱠᱚ ᱡᱚᱢ ᱧᱩ ᱵᱮᱵᱚᱥᱛᱷᱟ ᱢᱮᱱᱟᱜᱼᱟ? ᱡᱟᱦᱟᱸ ᱟᱵᱚ ᱥᱟᱱᱛᱟᱲ ᱛᱮᱵᱚᱱ ᱞᱟᱹᱭᱟ ᱥᱚᱲᱮ ᱫᱟᱠᱟ᱾ ᱥᱚᱲᱮ, ᱥᱚᱲᱮ, ᱦᱮᱸ, ᱦᱮᱸ᱾ ᱟᱫᱚ ᱛᱮᱦᱮᱧ ᱢᱟ ᱨᱟᱹᱥᱠᱟᱹ ᱨᱚᱢᱚᱡᱽ ᱫᱤᱱ ᱠᱟᱱᱟ, ᱮᱱᱮᱡ ᱥᱮᱨᱮᱧ ᱠᱮᱜᱼᱟ ᱯᱮ? ᱵᱟᱝᱜᱮ, ᱟᱹᱣᱨᱤ ᱦᱩᱭᱩᱜᱼᱟ, ᱱᱤᱛᱚᱜ ᱦᱩᱭᱩᱜ ᱞᱟᱹᱜᱤᱫ᱾ ᱚ, ᱟᱫᱚ ᱛᱤᱱᱟᱹᱜ ᱡᱳᱨ ᱨᱟᱹᱥᱠᱟᱹᱢ ᱵᱩᱡᱷᱟᱹᱣᱮᱫᱼᱟ? ᱚ, ᱨᱟᱹᱥᱠᱟᱹ ᱜᱤᱧ ᱵᱩᱡᱷᱟᱹᱣᱮᱫᱼᱟ᱾ ᱤᱧᱟᱹᱜ ᱧᱩᱛᱩᱢ ᱫᱚ ᱪᱚᱱᱫᱨᱚ ᱠᱤᱥᱠᱩ, ᱟᱹᱛᱩ ᱵᱚᱭᱫᱟᱠᱩᱲᱤ᱾ ᱛᱮᱦᱮᱧ ᱫᱚ ᱟᱵᱚ ᱥᱟᱱᱛᱟᱲ ᱠᱚᱣᱟᱜ ᱱᱟᱣᱟ ᱵᱚᱨᱥᱚ, ᱢᱟᱜᱽ ᱵᱚᱸᱜᱟ, ᱢᱟᱜᱽ ᱪᱟᱸᱫᱳ ᱨᱮ ᱟᱵᱚ ᱥᱟᱱᱛᱟᱲ ᱠᱚᱣᱟᱜ ᱱᱟᱣᱟ ᱵᱚᱨᱥᱚ ᱦᱚᱛᱮᱛᱮ ᱦᱩᱭᱩᱜ ᱠᱟᱱᱟ ᱱᱚᱣᱟ ᱫᱚ᱾ ᱟᱫᱚ ᱱᱚᱜᱼᱚᱭ ᱥᱟᱱᱛᱟᱲ ᱱᱟᱣᱟ ᱥᱮᱨᱢᱟ ᱨᱮ ᱱᱚᱰᱮ ᱯᱮ ᱡᱩᱢᱤᱫ ᱟᱠᱟᱱᱟ ᱯᱮ᱾ ᱦᱮᱸ᱾ ᱟᱯᱮ ᱫᱚ ᱵᱟᱹᱵᱩ ᱚᱲᱟᱜ ᱛᱟᱯᱮ ᱚᱠᱟᱨᱮ? ᱵᱚᱭᱫᱟᱠᱩᱲᱤ᱾ ᱵᱚᱭᱫᱟᱠᱩᱲᱤ᱾ ᱟᱫᱚ ᱛᱮᱦᱮᱧ ᱫᱚ ᱱᱚᱰᱮ ᱪᱮᱫ ᱠᱚ ᱵᱮᱵᱚᱥᱛᱟ ᱢᱮᱱᱟᱜᱼᱟ? ᱱᱚᱰᱮ ᱫᱚ ᱥᱚᱲᱮ ᱵᱮᱵᱚᱥᱛᱟ ᱟᱠᱟᱱᱟ, ᱥᱚᱲᱮ ᱠᱚ᱾ ᱡᱤᱞ ᱜᱮᱯᱮ ᱥᱚᱲᱮ ᱞᱮᱜᱼᱟ? ᱦᱮᱸ᱾ ᱢᱟᱨᱟᱝ ᱠᱩᱴᱤ ᱯᱟᱲᱟᱣ ᱞᱮᱱᱟ? ᱦᱮᱸ᱾ ᱟᱪᱪᱷᱟ, ᱟᱹᱰᱤ ᱱᱟᱯᱟᱭ ᱠᱟᱛᱷᱟ᱾ ᱟᱫᱚ ᱱᱚᱣᱟ ᱨᱟᱹᱥᱠᱟᱹ ᱨᱚᱢᱚᱡᱽ ᱨᱮ ᱮᱱᱮᱡ ᱥᱮᱨᱮᱧ ᱠᱟᱛᱷᱟ ᱠᱚᱫᱚ? ᱦᱮᱸ, ᱱᱤᱛᱚᱜ ᱡᱚᱢ ᱦᱩᱭ ᱠᱟᱛᱮ ᱮᱱᱮᱡ ᱦᱩᱭᱩᱜᱼᱟ᱾ ᱚ, ᱛᱤᱱᱟᱹᱜ ᱡᱳᱨ ᱴᱟᱢᱟᱠᱮᱢ ᱨᱩᱭᱟ? ᱡᱳᱨ ᱜᱮ ᱦᱟᱸᱜ ᱜᱚᱜ ᱦᱩᱭᱩᱜᱼᱟ᱾ ᱦᱳᱭ, ᱟᱹᱰᱤ ᱱᱟᱯᱟᱭ᱾ ᱵᱟᱹᱵᱩ, ᱪᱮᱫ ᱮᱢ ᱪᱤᱠᱟᱹᱭᱮᱫᱼᱟ ᱱᱚᱰᱮ? ᱱᱚᱣᱟ ᱫᱚ ᱜᱚᱢᱠᱮ, ᱱᱚᱜᱼᱚᱭ ᱛᱮᱦᱮᱧ ᱫᱚ ᱢᱟᱜᱽ ᱢᱩᱞᱩᱜ ᱱᱟᱣᱟ ᱥᱮᱨᱢᱟ ᱵᱟᱠᱷᱨᱟ ᱛᱮ ᱡᱚᱢ᱾ ᱚ ᱦᱚᱸ, ᱢᱟᱜᱽ ᱢᱩᱞᱩᱜ ᱱᱟᱣᱟ ᱥᱮᱨᱢᱟ᱾ ᱱᱩᱠᱩ ᱠᱚ ᱡᱚᱢ ᱞᱟᱹᱜᱤᱫ ᱟᱯᱮᱭᱟᱜ ᱦᱩᱭᱩᱜ ᱠᱟᱱᱟ᱾ ᱟᱯᱮᱭᱟᱜ ᱟᱹᱛᱩ ᱫᱚ ᱚᱠᱟᱨᱮ? ᱟᱞᱮ ᱟᱹᱛᱩ ᱫᱚ ᱱᱟᱜ ᱱᱚᱣᱟ ᱢᱟᱱᱤᱠᱯᱩᱨ ᱴᱚᱞᱟ ᱨᱮᱜᱮ᱾ ᱟᱪᱪᱷᱟ᱾ ᱟᱪᱪᱷᱟ᱾ ᱚ, ᱛᱚ ᱟᱹᱛᱩ ᱧᱩᱛᱩᱢ? ᱟᱹᱛᱩ ᱧᱩᱛᱩᱢ ᱱᱟᱜ ᱨᱮᱦᱲᱟ ᱜᱷᱩᱴᱩ᱾ ᱟᱪᱪᱷᱟ, ᱟᱪᱪᱷᱟ᱾ ᱟᱪᱪᱷᱟ᱾ ᱟᱫᱚ ᱱᱚᱜᱼᱚᱭ ᱱᱚᱰᱮ ᱪᱮᱫ ᱵᱤᱱ ᱦᱟᱹᱴᱤᱧ ᱮᱫᱟ? ᱱᱚᱣᱟ ᱫᱚ ᱱᱟᱜ ᱱᱤᱛᱚᱜ ᱯᱟᱛᱲᱟ ᱞᱤᱧ ᱮᱢᱟ ᱠᱚ ᱠᱟᱱᱟ, ᱱᱚᱰᱮ ᱢᱤᱫᱴᱮᱱ ᱥᱚᱲᱮ ᱮᱢ ᱦᱩᱭᱩᱜ ᱠᱟᱱᱟ᱾ ᱟᱨ ᱪᱮᱫ ᱯᱮ ᱥᱚᱲᱮ ᱟᱠᱟᱜᱼᱟ? ᱥᱚᱲᱮ ᱫᱚ ᱱᱟᱜ ᱱᱚᱝᱠᱟ ᱵᱚᱸᱜᱟ ᱵᱩᱨᱩ ᱦᱩᱭᱱᱟ, ᱚᱱᱟ ᱵᱚᱸᱜᱟ ᱫᱟᱲᱮ ᱨᱮᱱᱟᱜ ᱡᱤᱞ, ᱚᱱᱟ ᱥᱟᱶᱛᱮ ᱱᱟᱜ ᱡᱟᱦᱟᱸ ᱜᱮ ᱢᱮᱥᱟ ᱵᱟᱲᱟ ᱠᱟᱛᱮ ᱥᱚᱲᱮ ᱦᱩᱭ ᱟᱠᱟᱱᱟ, ᱡᱤᱞ ᱠᱚᱜᱮ ᱟᱫᱚ᱾ ᱟᱨ ᱛᱤᱱᱟᱹᱜ ᱜᱟᱱ ᱦᱚᱲ ᱠᱚ ᱡᱚᱢ ᱠᱮᱜᱼᱟ? ᱱᱚᱰᱮ ᱯᱟᱠᱟᱯᱟᱠᱤ 1500, 2000 ᱠᱷᱚᱱ ᱪᱮᱛᱟᱱ ᱨᱮᱠᱚ ᱡᱚᱢ ᱠᱮᱜᱼᱟ᱾ ᱢᱟᱥᱨᱮ ᱦᱮᱢᱵᱨᱚᱢ᱾ ᱱᱚᱰᱮ ᱫᱚ ᱚᱠᱟ ᱛᱮᱯᱮ ᱦᱮᱡ ᱟᱠᱟᱱᱟ? ᱥᱟᱱᱛᱟᱲ ᱤᱭᱟᱹ ᱠᱚ, ᱟᱵᱚ ᱟᱹᱫᱤᱵᱟᱹᱥᱤ ᱠᱚᱣᱟᱜ ᱱᱚᱣᱟ ᱵᱚᱨᱥᱚ᱾ ᱟᱨ ᱱᱚᱰᱮ ᱥᱚᱲᱮ ᱫᱚᱠᱚ, ᱥᱚᱲᱮ ᱠᱚᱯᱮ ᱡᱚᱢ ᱦᱩᱭ ᱠᱮᱜᱼᱟ? ᱟᱹᱣᱨᱤᱭᱟ᱾ ᱟᱹᱣᱨᱤᱭᱟ? ᱟᱹᱣᱨᱤᱭᱟ᱾ ᱟᱫᱚ ᱤᱱᱟᱹ ᱯᱚᱨᱮ ᱮᱱᱮᱡ ᱥᱮᱨᱮᱧ ᱠᱚᱫᱚ ᱱᱟᱦᱟᱜ? ᱮᱱᱮᱡ ᱥᱮᱨᱮᱧ ᱠᱚ ᱦᱩᱭᱩᱜᱼᱟ ᱱᱟᱦᱟᱜ᱾ ᱟᱫᱚ ᱛᱮᱦᱮᱧ ᱠᱷᱮᱨᱣᱟᱲ ᱢᱟᱜᱽ ᱢᱩᱞᱩᱜ ᱱᱟᱣᱟ ᱥᱮᱨᱢᱟ, ᱥᱟᱱᱛᱟᱲ ᱱᱟᱣᱟ ᱥᱮᱨᱢᱟ, ᱟᱫᱚ ᱛᱤᱱᱟᱹᱜ ᱡᱳᱨ ᱨᱟᱹᱥᱠᱟᱹᱢ ᱵᱩᱡᱷᱟᱹᱣᱮᱜᱼᱟ? ᱯᱚᱦᱚ ᱜᱮ᱾ ᱯᱚᱦᱚ ᱜᱮ? ᱦᱮᱸ᱾ ᱟᱹᱰᱤ ᱡᱳᱨ ᱜᱮᱢ ᱮᱱᱮᱡᱟ? ᱦᱮᱸ, ᱯᱚᱦᱚ ᱜᱮᱞᱤᱧ ᱮᱱᱮᱡᱟ᱾ ᱚᱠᱟᱨᱮ ᱛᱟᱯᱮ ᱚᱲᱟᱜ? ᱯᱚᱛᱷᱚᱨᱤᱭᱟᱹ᱾ ᱥᱟᱱᱛᱟᱲ ᱱᱟᱣᱟ ᱥᱮᱨᱢᱟ ᱯᱮ ᱢᱟᱱᱟᱣ ᱠᱮᱜᱼᱟ? ᱥᱟᱱᱛᱟᱲ ᱱᱟᱣᱟ ᱥᱮᱨᱢᱟ᱾ ᱚ, ᱚᱲᱟᱜ ᱛᱟᱹᱵᱤᱱ ᱚᱠᱟᱨᱮ? ᱵᱟᱨᱚᱰᱟᱺᱜᱩᱣᱟᱹ ᱚᱱᱛᱚᱯᱩᱨ᱾ ᱵᱟᱨᱚᱰᱟᱺᱜᱩᱣᱟᱹ ᱚᱱᱛᱚᱯᱩᱨ᱾ ᱟᱹᱵᱤᱱ ᱮᱠᱞᱟ ᱵᱤᱱ ᱦᱮᱡ ᱟᱠᱟᱱᱟ ᱥᱮ ᱟᱨ ᱚᱠᱚᱭ ᱠᱚ ᱚᱲᱟᱜ ᱠᱷᱚᱱ ᱫᱚ? ᱥᱟᱶᱛᱮ ᱞᱮ ᱦᱮᱡ ᱟᱠᱟᱱᱟ, ᱥᱟᱸᱜᱮ᱾ ᱚ᱾ ᱟᱨ ᱥᱚᱲᱮ ᱫᱚᱯᱮ ᱡᱚᱢ ᱦᱩᱭ ᱠᱮᱜᱼᱟ? ᱦᱮᱸ, ᱡᱚᱢ ᱦᱩᱭ ᱠᱮᱜᱼᱟ ᱞᱮ᱾ ᱮᱱᱠᱷᱟᱱ ᱫᱚ ᱮᱱᱮᱡ ᱥᱮᱨᱮᱧ ᱢᱮᱱᱟᱜᱼᱟ? ᱦᱳᱭ, ᱱᱤᱛᱚᱜ᱾ ᱛᱤᱱᱟᱹᱜ ᱡᱳᱨ ᱨᱟᱹᱥᱠᱟᱹ ᱵᱤᱱ ᱵᱩᱡᱷᱟᱹᱣᱮᱜᱼᱟ? ᱨᱟᱹᱥᱠᱟᱹ ᱜᱮ᱾ ᱚ, ᱴᱷᱤᱠ, ᱴᱷᱤᱠ᱾ ᱵᱤᱴᱤ, ᱧᱩᱛᱩᱢ ᱛᱟᱢ? ᱚᱠᱟ ᱠᱷᱚᱱᱮᱢ ᱦᱮᱡ ᱟᱠᱟᱱᱟ? ᱚᱱᱚᱱᱛᱚᱯᱩᱨ᱾ ᱚᱱᱚᱱᱛᱚᱯᱩᱨ᱾ ᱟᱫᱚ ᱱᱚᱰᱮ ᱫᱚ ᱱᱚᱜᱼᱚᱭ ᱤᱱᱟᱹᱜ ᱦᱚᱲ ᱠᱚ ᱡᱟᱣᱨᱟ ᱟᱠᱟᱱ ᱛᱮᱦᱮᱧ ᱪᱮᱫ ᱦᱩᱭᱩᱜ ᱠᱟᱱᱟ? ᱪᱮᱫ ᱞᱤᱧ ᱞᱟᱹᱭᱟ, ᱱᱟᱣᱟ ᱥᱮᱨᱢᱟ ᱪᱮᱫ? ᱟᱨ ᱥᱟᱱᱛᱟᱲ ᱱᱟᱣᱟ ᱥᱮᱨᱢᱟ ᱦᱚᱛᱮ ᱛᱮ ᱟᱢ ᱦᱚᱸ ᱡᱚᱦᱟᱨ, ᱟᱹᱰᱤ ᱟᱹᱰᱤ ᱡᱚᱦᱟᱨ᱾ ᱟᱹᱰᱤ ᱟᱹᱰᱤ ᱡᱚᱦᱟᱨ᱾ ᱟᱫᱚ ᱛᱮᱦᱮᱧ ᱪᱮᱫ ᱠᱚ ᱱᱚᱰᱮ ᱡᱚᱢ ᱧᱩ ᱨᱮᱱᱟᱜ ᱵᱮᱵᱚᱥᱛᱷᱟ ᱛᱟᱦᱮᱸ ᱠᱟᱱᱟ? ᱟᱨ ᱱᱚᱝᱠᱟ ᱥᱚᱲᱮ, ᱥᱚᱲᱮ᱾ ᱪᱮᱫ ᱯᱮ ᱥᱚᱲᱮ ᱞᱮᱜᱼᱟ? ᱡᱤᱞ᱾ ᱡᱤᱞ ᱥᱚᱲᱮ, ᱟᱹᱰᱤ ᱪᱚᱨᱚᱠ᱾ ᱥᱮᱬᱟ ᱠᱩᱴᱤᱢ ᱡᱚᱢ ᱞᱮᱜᱼᱟ? ᱠᱩᱴᱤ ᱠᱩᱴᱤ ᱜᱮ? ᱵᱟᱝ, ᱟᱹᱞᱤᱧ ᱫᱚ ᱵᱟᱹᱞᱤᱧ ᱡᱚᱢ ᱟᱠᱟᱫᱼᱟ᱾ ᱳᱭ ᱦᱮ, ᱦᱚᱲ ᱠᱚ ᱡᱚᱢ ᱟᱠᱟᱫᱼᱟ᱾ ᱦᱚᱸ, ᱟᱹᱰᱤ ᱱᱟᱯᱟᱭ ᱠᱟᱛᱷᱟ᱾ ᱛᱚ ᱮᱱᱮᱡ ᱥᱮᱨᱮᱧ ᱫᱚ ᱦᱩᱭᱩᱜ ᱠᱟᱱᱟ ᱥᱮ ᱟᱹᱣᱨᱤᱭᱟ? ᱦᱳᱭ, ᱥᱴᱟᱨᱴ ᱟᱠᱟᱫ, ᱢᱟᱱᱮ ᱮᱛᱚᱦᱚᱵ ᱟᱠᱟᱱᱟ᱾ ᱦᱳᱭ, ᱦᱳᱭ᱾ ᱮᱱᱠᱷᱟᱱ ᱱᱚᱣᱟ ᱥᱟᱱᱛᱟᱲ ᱱᱟᱣᱟ ᱥᱮᱨᱢᱟ ᱨᱮ ᱛᱤᱱᱟᱹᱜ ᱡᱳᱨ ᱨᱟᱹᱥᱠᱟᱹᱢ ᱵᱩᱡᱷᱟᱹᱣᱮᱫᱼᱟ? ᱟᱪᱪᱷᱟ, ᱡᱟᱫᱟ ᱜᱮ᱾ ᱟᱢᱨᱮᱱ ᱡᱚᱴᱟᱣ ᱠᱚᱠᱚ ᱦᱮᱡ ᱟᱠᱟᱱᱟ ᱥᱮ ᱵᱟᱝᱟ? ᱦᱳᱭ, ᱦᱮᱡ ᱟᱠᱟᱱᱟ ᱠᱚ, ᱱᱩᱭ ᱵᱷᱚᱲᱮ, ᱱᱚᱛᱮ ᱨᱮᱱ ᱵᱷᱚᱲᱮ, ᱟᱨ ᱡᱚᱴᱟᱣ ᱫᱚ ᱱᱤᱛᱚᱜ ᱫᱚ ᱵᱟᱠᱚ ᱦᱮᱡ ᱟᱠᱟᱱᱟ᱾ ᱟᱨ ᱠᱟᱞᱚᱢ ᱫᱚ ᱟᱢᱨᱮᱱ ᱠᱞᱟᱥᱢᱮᱴ ᱠᱚᱢ ᱱᱮᱣᱛᱟ ᱠᱚᱣᱟ ᱥᱮ ᱵᱟᱝᱟ? ᱦᱮᱸ, ᱱᱤᱦᱟᱹᱛᱤ ᱦᱩᱭᱩᱜᱼᱟ᱾ ᱡᱚᱦᱟᱨ ᱜᱮ, ᱤᱧ ᱜᱮ ᱞᱟᱞᱢᱳᱦᱚᱱ ᱢᱟᱨᱰᱤ, ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ᱾ ᱟᱫᱚ ᱥᱟᱱᱟᱢ ᱠᱚ ᱛᱮᱦᱮᱧ ᱟᱵᱚ ᱠᱷᱮᱨᱣᱟᱲ ᱢᱟᱜᱽ ᱢᱩᱞᱩᱜ ᱥᱟᱱᱛᱟᱲᱤ ᱱᱟᱣᱟ ᱥᱮᱨᱢᱟ ᱦᱚᱛᱮᱛᱮ ᱥᱟᱱᱟᱢ ᱠᱚ ᱞᱟᱥᱟᱬᱦᱮᱫ ᱜᱚᱰ ᱟᱨ ᱡᱚᱦᱟᱨ᱾ ᱟᱥᱚᱜ ᱟᱹᱧ ᱢᱟᱨᱟᱝ ᱵᱩᱨᱩ ᱴᱷᱮᱱᱤᱧ ᱜᱚᱰ ᱡᱚᱦᱟᱨ ᱱᱮᱦᱚᱨᱚᱜᱼᱟ, ᱥᱟᱱᱟᱢ ᱠᱷᱮᱨᱣᱟᱲ ᱠᱚ ᱱᱟᱭ ᱵᱟᱲᱮ, ᱱᱟᱯᱟᱭ ᱵᱟᱲᱮ, ᱦᱮᱥᱮᱡ ᱵᱟᱲᱮ ᱨᱮ, ᱨᱟᱹᱥᱠᱟᱹ ᱵᱟᱲᱮ, ᱨᱚᱢᱚᱡᱽ ᱵᱟᱲᱮ ᱠᱚ ᱛᱟᱦᱮᱱ ᱢᱟ᱾ ᱡᱚᱢᱟᱜ ᱧᱩᱣᱟᱜ, ᱦᱚᱨᱚᱜ ᱵᱟᱸᱫᱮ, ᱦᱩᱲᱩ ᱪᱟᱣᱞᱮ, ᱴᱟᱠᱟ ᱠᱟᱹᱣᱰᱤ, ᱫᱷᱚᱱ ᱥᱚᱢᱯᱚᱛᱤ ᱡᱚᱛᱚᱣᱟᱜ ᱛᱮᱠᱚ ᱯᱩᱨᱩᱱ ᱠᱚᱜ ᱢᱟ᱾ ᱛᱚᱵᱮ ᱠᱷᱟᱱ ᱱᱤᱭᱟᱹ ᱜᱮ ᱢᱟᱨᱟᱝ ᱵᱩᱨᱩ ᱴᱷᱮᱱᱤᱧ ᱱᱮᱦᱚᱨᱚᱜ ᱠᱟᱱᱟ᱾ ᱛᱚ ᱛᱮᱦᱮᱧ ᱱᱚᱰᱮ ᱦᱚᱲ ᱵᱚᱱ ᱧᱮᱞᱮᱫ ᱠᱚᱣᱟ ᱤᱧᱟᱹᱜ ᱯᱟᱹᱪᱷᱞᱟᱹ ᱨᱮ ᱟᱹᱰᱤ ᱜᱩᱰ ᱜᱩᱰ ᱴᱟᱢᱟᱠ ᱛᱩᱢᱫᱟᱜ ᱟᱛᱮ ᱦᱚᱲ ᱠᱚ ᱮᱱᱮᱡ ᱠᱟᱱᱟ᱾ ᱱᱚᱣᱟ ᱫᱚ ᱦᱩᱭᱩᱜ ᱠᱟᱱᱟ ᱟᱵᱚ ᱢᱚᱭᱩᱨᱵᱷᱚᱸᱡᱽ ᱦᱚᱱᱚᱛ ᱨᱮᱱᱟᱜ, ᱟᱵᱚ ᱩᱫᱽᱲᱟᱹ ᱢᱩᱞᱩᱠ ᱨᱮᱱᱟᱜ ᱱᱚᱣᱟ ᱵᱚᱲᱠᱷᱚᱢᱚᱲ ᱯᱤᱲ᱾ ᱱᱚᱣᱟ ᱵᱚᱲᱠᱷᱚᱢᱚᱲ ᱯᱤᱲ ᱯᱟᱦᱴᱟ ᱠᱷᱚᱱ ᱛᱮᱦᱮᱧ ᱠᱷᱮᱨᱣᱟᱲ ᱢᱟᱜᱽ ᱢᱩᱞᱩᱜ ᱱᱟᱣᱟ ᱥᱮᱨᱢᱟ ᱯᱤᱲ ᱯᱟᱨᱜᱟᱱᱟ ᱵᱟᱹᱨᱥᱟᱹ ᱜᱚᱢᱠᱮ ᱛᱤᱠᱤᱱᱟᱜ ᱟᱹᱱᱟᱹᱭᱩᱨ ᱛᱮ ᱦᱩᱭ ᱞᱮᱱᱟ᱾ ᱟᱫᱚ ᱟᱹᱰᱤ ᱡᱟᱠᱮ ᱡᱮᱛᱮ ᱢᱟᱹᱡᱷᱤ ᱠᱚᱠᱚ ᱦᱮᱡ ᱞᱮᱱᱟ᱾ ᱟᱫᱚ ᱢᱟᱹᱡᱷᱤ ᱠᱚ ᱡᱮᱛᱮ ᱦᱚᱲ ᱠᱚ ᱥᱟᱨᱦᱟᱣ ᱠᱮᱫ ᱠᱚᱣᱟ, ᱢᱟᱹᱱ ᱫᱟᱹᱦᱲᱤ ᱠᱚ ᱪᱟᱞᱟᱫ ᱠᱚᱣᱟ᱾ ᱚᱱᱠᱟ ᱦᱤᱥᱟᱹᱵ ᱛᱮ ᱟᱹᱞᱤᱧ ᱦᱚᱸ ᱢᱟᱹᱱ ᱫᱟᱹᱦᱲᱤ ᱠᱚ ᱪᱟᱞ ᱟᱠᱟᱫ ᱞᱤᱧᱟ, ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱫᱚ ᱱᱚᱣᱟ ᱦᱚᱛᱮ ᱛᱮ ᱛᱮᱦᱮᱧ ᱱᱚᱰᱮ ᱡᱤᱞ ᱥᱚᱲᱮ ᱦᱩᱭ ᱞᱮᱱᱟ, ᱤᱱᱟᱹ ᱛᱟᱭᱱᱚᱢ ᱱᱚᱜᱼᱚᱭ ᱱᱟᱦᱟᱜ ᱱᱤᱛᱚᱜ ᱜᱩᱰ ᱜᱩᱰ ᱮᱱᱮᱡ ᱥᱮᱨᱮᱧ ᱪᱟᱹᱞᱩ ᱟᱠᱟᱱ ᱜᱮᱭᱟ᱾ ᱟᱫᱚ ᱱᱤᱱᱟᱹᱜ ᱜᱤᱧ ᱱᱮᱦᱚᱨᱚᱜᱼᱟ, ᱟᱵᱚ ᱫᱟᱨᱟᱭ ᱠᱟᱱᱟ ᱛᱮᱦᱮᱧ ᱡᱮᱦᱳᱠ ᱠᱷᱮᱨᱣᱟᱲ ᱢᱟᱜᱽ ᱢᱩᱞᱩᱜ ᱱᱟᱣᱟ ᱥᱮᱨᱢᱟ ᱵᱚᱞᱚᱭᱮᱱᱟ, ᱡᱚᱦᱚᱱ ᱮᱱᱟᱭ᱾ ᱟᱫᱚ ᱢᱟᱜᱽ ᱢᱩᱞᱩᱜ ᱢᱚᱬᱮ ᱢᱟᱦᱟ ᱨᱮ ᱟᱵᱚ ᱢᱟᱜᱽ ᱵᱚᱱ ᱵᱚᱸᱜᱟᱜ ᱢᱟ, ᱱᱤᱱᱟᱹᱜ ᱜᱮ ᱱᱮᱦᱚᱨᱚᱜ ᱠᱟᱱᱟ᱾ ᱟᱫᱚ ᱱᱚᱣᱟ ᱫᱚ ᱟᱵᱚ ᱪᱟᱞᱟᱣᱮᱱ 1977 ᱢᱚᱥᱤᱦᱟ ᱵᱮᱛᱠᱩᱸᱫᱽᱨᱤ ᱰᱟᱹᱦᱤ ᱨᱮᱜᱮ ᱟᱵᱚ ᱦᱟᱯᱲᱟᱢ ᱠᱚ ᱱᱚᱣᱟ ᱠᱚ ᱠᱩᱸᱴ ᱦᱚᱴᱚ ᱞᱮᱫ ᱛᱟᱦᱮᱸᱫ ᱡᱮ ᱢᱩᱞᱩᱜ ᱢᱚᱬᱮ ᱢᱟᱦᱟ ᱨᱮᱜᱮ ᱵᱚᱱ ᱵᱚᱸᱜᱟᱜᱼᱟ᱾ ᱟᱫᱚ ᱢᱟ ᱛᱚᱵᱮ, ᱥᱟᱱᱟᱢ ᱠᱚ ᱟᱨ ᱫᱚᱦᱲᱟ ᱛᱮ ᱞᱟᱥᱟᱬᱦᱮᱫ ᱜᱚᱰ ᱟᱨ ᱡᱚᱦᱟᱨ᱾ ᱯᱷᱮᱢᱮᱞᱤ ᱜᱟᱛᱮ ᱠᱚ ᱦᱮᱡ ᱦᱩᱭᱱᱟ ᱢᱟᱱᱤᱠᱯᱩᱨ ᱯᱚᱛᱷᱚᱨᱤᱭᱟᱹ ᱠᱷᱚᱱ, ᱟᱨ ᱯᱮ ᱧᱮᱞ ᱠᱮᱫ ᱛᱟᱵᱚᱱᱟ ᱛᱤᱱᱟᱹᱜ ᱱᱟᱯᱟᱭ ᱠᱟᱹᱢᱤ ᱦᱚᱨᱟ ᱠᱚ ᱫᱚᱦᱚ ᱞᱮᱫᱼᱟ᱾ ᱛᱚ ᱱᱚᱝᱠᱟᱱ ᱠᱟᱹᱢᱤ ᱦᱚᱨᱟ ᱫᱚ ᱤᱧ ᱯᱩᱭᱞᱩᱧ ᱧᱮᱞᱮᱫᱼᱟ, ᱯᱷᱟᱥᱴ ᱴᱟᱭᱤᱢ ᱤᱧ ᱧᱮᱞᱮᱫᱼᱟ᱾ ᱛᱚ ᱠᱷᱮᱨᱣᱟᱲ ᱢᱟᱜᱽ ᱢᱩᱞᱩᱜ ᱩᱱᱟᱹᱜ ᱫᱷᱟᱢ ᱫᱷᱩᱢ ᱨᱮ, ᱥᱟᱱᱛᱟᱲᱤ ᱱᱟᱣᱟ ᱵᱚᱨᱥᱚ ᱩᱱᱟᱹᱜ ᱫᱷᱟᱢ ᱫᱷᱩᱢ ᱨᱮᱠᱚ ᱥᱮᱞᱤᱵᱨᱮᱥᱚᱱ ᱠᱮᱫᱼᱟ᱾ ᱛᱚ ᱟᱹᱰᱤ ᱠᱩᱥᱤ ᱵᱩᱡᱷᱟᱹᱣ ᱮᱱᱟ ᱱᱚᱝᱠᱟᱱ ᱠᱟᱹᱢᱤ ᱦᱚᱨᱟ ᱧᱮᱞᱛᱮ᱾ ᱢᱟᱱᱮ ᱩᱱᱟᱹᱜ ᱤᱧ ᱫᱟᱬᱟ ᱠᱮᱫᱼᱟ, ᱦᱮᱞᱮ ᱚᱠᱟ ᱨᱮᱦᱚᱸ ᱱᱚᱣᱟ ᱥᱟᱱᱛᱟᱲᱤ ᱱᱟᱣᱟ ᱵᱚᱨᱥᱚ ᱵᱟᱠᱚ ᱥᱮᱞᱤᱵᱨᱮᱥᱚᱱ ᱟᱠᱟᱫᱼᱟ᱾ ᱱᱚᱰᱮ ᱯᱷᱟᱥᱴ ᱴᱟᱭᱤᱢ ᱠᱚ ᱥᱮᱞᱤᱵᱨᱮᱥᱚᱱ ᱟᱠᱟᱫᱼᱟ ᱟᱨ ᱟᱹᱰᱤ ᱠᱚᱰᱟ ᱦᱩᱭᱮᱱᱟ, ᱵᱚᱦᱩᱛ ᱛᱟᱜᱽᱲᱟ ᱥᱮᱞᱤᱵᱨᱮᱥᱚᱱ ᱦᱩᱭᱮᱱᱟ᱾ ᱛᱚ ᱩᱱᱟᱹᱜ ᱪᱚᱨᱚᱠ ᱥᱩᱵᱤᱫᱷᱟ, ᱢᱤᱫᱴᱟᱝ ᱥᱩᱵᱤᱫᱷᱟ ᱩᱱᱟᱹᱜ ᱪᱚᱨᱚᱠ ᱤᱧ ᱧᱮᱞ ᱠᱮᱫ ᱛᱟᱠᱚᱣᱟ᱾ ᱛᱚ ᱱᱚᱰᱮ ᱡᱟᱦᱟᱸ ᱛᱤᱱᱟᱹᱜ ᱜᱮ ᱦᱚᱲ ᱵᱚ ᱦᱮᱡ ᱟᱠᱟᱱᱟ ᱱᱚᱣᱟ ᱯᱨᱳᱜᱨᱟᱢ ᱨᱮ, ᱢᱤᱫ ᱵᱮᱲᱟ ᱡᱚᱢ ᱨᱮᱭᱟᱜ ᱱᱟᱦᱟᱜ ᱡᱤᱞ ᱥᱟᱞᱟᱜ ᱠᱚ ᱥᱚᱲᱮ ᱞᱮᱫᱼᱟ ᱠᱚ, ᱢᱤᱫ ᱵᱮᱲᱟ ᱡᱚᱢ ᱨᱮᱭᱟᱜ ᱠᱚ ᱫᱚᱦᱚ ᱞᱮᱫᱼᱟ᱾ ᱛᱚ ᱡᱚᱢ ᱟᱛᱟᱝ ᱫᱚ ᱱᱟᱦᱟᱜ ᱚᱱᱠᱟᱢ ᱪᱟᱞᱟᱜᱼᱟ, ᱚᱱᱠᱟ ᱵᱟᱜᱚ ᱠᱚ ᱵᱟᱜᱚ ᱞᱮᱫᱼᱟ, ᱞᱟᱹᱭᱟᱯᱮ ᱠᱟᱱ ᱛᱟᱵᱚᱱᱟᱹᱧ᱾ ᱢᱟᱱᱮ ᱚᱲᱟᱜ ᱠᱚ ᱵᱮᱱᱟᱣ ᱞᱮᱫᱼᱟ ᱠᱚ, ᱟᱹᱰᱤ ᱰᱷᱮᱨ 10ᱴᱤ ᱜᱟᱱ ᱚᱲᱟᱜ ᱠᱚ ᱵᱮᱱᱟᱣ ᱞᱮᱫᱼᱟ, ᱠᱟᱹᱴᱤᱡ ᱠᱟᱹᱴᱤᱡᱟᱜ ᱚᱲᱟᱜ᱾ ᱚᱱᱟ ᱚᱲᱟᱜ ᱨᱮᱫᱚ ᱡᱷᱚᱛᱚ ᱚᱲᱟᱜ ᱨᱮ ᱫᱟᱠᱟ ᱠᱚ ᱫᱚᱦᱚ ᱞᱮᱫᱼᱟ, ᱰᱮᱠᱪᱤ ᱫᱟᱠᱟ, ᱥᱚᱲᱮ ᱫᱟᱠᱟ ᱠᱚ ᱫᱚᱦᱚ ᱞᱮᱫᱼᱟ᱾ ᱛᱚ ᱪᱮᱛᱟᱱ ᱨᱮᱠᱚ ᱚᱞ ᱟᱠᱟᱫ ᱛᱟᱦᱮᱸᱫ ᱢᱟᱹᱨᱰᱤ ᱠᱤᱥᱠᱩ, ᱡᱮᱛᱠᱤ ᱜᱮ ᱴᱟᱭᱴᱮᱞ ᱢᱮᱱᱟᱜᱼᱟ, ᱚᱱᱠᱟ ᱜᱮ ᱡᱷᱚᱛᱚ ᱪᱚᱴ ᱨᱮᱠᱚ ᱚᱞ ᱠᱟᱛᱮ ᱠᱚ ᱟᱠᱟ ᱟᱠᱟᱫᱼᱟ᱾ ᱛᱚ ᱟᱢᱟᱜ ᱚᱠᱟ ᱴᱟᱭᱴᱮᱞ, ᱚᱱᱟ ᱚᱲᱟᱜ ᱨᱮᱢ ᱪᱟᱞᱟᱜᱼᱟ, ᱚᱱᱟ ᱚᱲᱟᱜ ᱨᱮᱢ ᱞᱟᱹᱭᱤᱱᱚᱜᱼᱟ, ᱚᱸᱰᱮ ᱪᱟᱞᱟᱣ ᱠᱟᱛᱮ ᱫᱟᱠᱟᱢ ᱟᱹᱜᱩᱭ ᱛᱮᱢ ᱡᱚᱢᱟ, ᱥᱚᱲᱮ ᱫᱟᱠᱟ ᱟᱹᱜᱩᱭ ᱛᱮᱢ ᱡᱚᱢᱟ᱾ ᱛᱚ ᱤᱱᱟᱹ ᱠᱷᱟᱱ ᱫᱚ ᱵᱟᱰᱟᱭ ᱦᱩᱭ ᱫᱟᱲᱮᱭᱟᱜᱼᱟ ᱡᱮ ᱠᱚᱲᱟ ᱠᱩᱲᱤ ᱦᱚᱸᱢ ᱧᱮᱯᱮᱞ ᱫᱟᱲᱮᱭᱟᱜᱼᱟ ᱡᱮ ᱱᱩᱭ ᱫᱚ ᱱᱚᱣᱟ ᱴᱟᱭᱴᱮᱞ ᱨᱤᱱᱤᱡ ᱠᱩᱲᱤ ᱠᱟᱱᱟᱭ, ᱵᱟᱝᱠᱷᱟᱱ ᱫᱚ ᱱᱩᱭ ᱫᱚ ᱱᱚᱣᱟ ᱴᱟᱭᱴᱮᱞ ᱨᱤᱱᱤᱡ ᱠᱚᱲᱟ ᱠᱟᱱᱟᱭ᱾ ᱚᱱᱟ ᱦᱚᱸ ᱢᱤᱫᱴᱟᱝ ᱵᱮᱥ ᱩᱯᱨᱩᱢ ᱦᱩᱭ ᱫᱟᱲᱮᱭᱟᱜᱼᱟ᱾ ᱟᱹᱰᱤ ᱱᱟᱯᱟᱭ, ᱢᱟᱱᱮ, ᱠᱟᱹᱢᱤ ᱦᱚᱨᱟ ᱛᱟᱠᱚ᱾ ᱠᱷᱩᱵ ᱪᱚᱨᱚᱠ ᱵᱩᱡᱷᱟᱹᱣᱮᱱᱟ᱾ ᱥᱟᱱᱟᱢ ᱠᱚᱜᱮ ᱤᱧ ᱦᱚᱸ ᱱᱚᱣᱟᱧ ᱞᱟᱹᱭ ᱟᱯᱮ ᱠᱟᱱ ᱛᱟᱵᱚᱱᱟ, ᱟᱯᱮ ᱦᱚᱸ ᱥᱟᱱᱟᱢ ᱠᱚᱜᱮ ᱱᱚᱝᱠᱟ ᱥᱮᱞᱤᱵᱨᱮᱥᱚᱱ ᱛᱟᱵᱚᱱ ᱯᱮ ᱟᱵᱚᱣᱟᱜ ᱥᱟᱱᱛᱟᱲᱤ ᱱᱟᱣᱟ ᱵᱚᱨᱥᱚ᱾ ᱟᱨ ᱱᱚᱰᱮ ᱪᱮᱫ ᱞᱮᱠᱟ ᱢᱟᱱᱤᱠᱯᱩᱨ ᱯᱟᱛᱷᱟᱨᱤᱭᱟᱹ ᱨᱮ ᱦᱩᱭᱱᱟ, ᱚᱱᱠᱟ ᱟᱯᱮ ᱦᱚᱸ ᱠᱚᱨᱟᱣ ᱛᱟᱵᱚᱱ ᱯᱮ᱾ ᱟᱨ ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱟᱨ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱯᱮ ᱱᱟᱣᱟᱭ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱢᱩᱪᱟᱹᱫ ᱡᱚᱦᱟᱨ᱾